ᱛᱚ ᱡᱟᱦᱟᱸᱭ ᱱᱤᱭᱟᱹ ᱠᱚᱨᱮ ᱟᱭᱢᱟ ᱦᱚᱲ ᱜᱮᱯᱮ ᱪᱟᱞᱟᱣ ᱵᱟᱲᱟ ᱟᱠᱟᱱ ᱛᱟᱵᱚᱱᱟ ᱵᱟᱨᱦᱮ ᱨᱟᱡᱽᱡᱚ ᱠᱚᱨᱮ, ᱚᱱᱛᱮᱱᱟᱜ ᱡᱚᱠᱷᱚᱱ ᱚᱲᱟᱜ ᱯᱮ ᱧᱮᱞ ᱛᱟᱵᱚᱱᱟ, 25-30 ᱛᱟᱞᱟ ᱵᱤᱞᱰᱤᱝ, ᱱᱚᱝᱠᱟ ᱛᱮᱢ ᱠᱚᱭᱚᱜᱟ, ᱫᱟᱹᱲᱤ ᱨᱮᱱᱟᱜ ᱚᱱᱟ ᱴᱩᱯᱨᱤ ᱠᱚ ᱧᱩᱨᱦᱟᱹ ᱩᱛᱟᱹᱨᱚᱜ ᱛᱟᱢᱟ, ᱩᱱᱟᱹᱜ ᱩᱥᱩᱞ ᱩᱥᱩᱞ ᱢᱮᱱᱟᱜᱼᱟ᱾ ᱛᱚ ᱚᱱᱟ ᱠᱚᱨᱮ ᱫᱚ ᱪᱤᱞᱤ ᱥᱚᱨᱠᱟᱨ ᱢᱮᱱᱟᱭ ᱛᱮ ᱩᱱᱟᱹᱜ 25, 30, 40 ᱛᱟᱞᱟ ᱵᱟᱝᱞᱳᱭ ᱵᱮᱱᱟᱣ ᱨᱮ ᱡᱳᱜᱽᱜᱚᱭ ᱵᱮᱱᱟᱣ ᱠᱮᱫ ᱠᱚᱣᱟ? ᱟᱨ ᱟᱵᱚ ᱫᱚ ᱱᱤᱭᱟᱹ ST ᱟᱹᱫᱤᱵᱟᱹᱥᱤ ᱚᱫᱷᱩᱥᱤᱛᱚ ᱮᱞᱟᱠᱟ ᱨᱮ 75 ᱵᱚᱪᱷᱚᱨ ᱫᱷᱚᱨᱮ ᱦᱚᱸ ᱢᱤᱫᱴᱮᱱ ᱢᱟᱱ ᱥᱚᱢᱢᱟᱱ ᱥᱟᱵᱷᱤᱢᱟᱱ ᱥᱟᱞᱟᱜ ᱚᱲᱟᱜ ᱵᱮᱱᱟᱣ ᱡᱳᱜᱽᱜᱚ ᱵᱟᱭ ᱵᱮᱱᱟᱣ ᱫᱚᱦᱚ ᱞᱮᱫ ᱠᱚᱣᱟ᱾ ᱱᱚᱝᱠᱟᱱ ᱡᱟᱦᱟᱸ PMY ᱨᱮᱭᱟᱜ ᱡᱳᱡᱚᱱᱟ ᱦᱤᱡᱩᱜ ᱠᱟᱱ, ᱱᱚᱝᱠᱟᱱ ᱚᱲᱟᱜ ᱨᱮ ᱩᱱᱱᱚᱛᱚ ᱨᱟᱡᱽᱡᱚ ᱨᱮ ᱥᱮᱛᱟ ᱠᱚ ᱫᱚᱦᱚ ᱠᱚᱣᱟ᱾ ᱱᱤᱭᱟᱹ ᱞᱟᱹᱜᱤᱫ ᱢᱮᱱᱫᱟ, ᱤᱧᱮ ᱤᱢᱟᱹᱧ ᱠᱟᱱᱟ, ᱟᱡ ᱵᱟᱵᱟᱣᱟᱜ ᱴᱟᱠᱟᱭ ᱮᱢᱚᱜ ᱠᱟᱱᱟ, ᱡᱚᱱᱚᱜᱚᱱ ᱨᱮᱭᱟᱜ ᱴᱮᱠᱥ ᱨᱮᱭᱟᱜ ᱴᱟᱠᱟ ᱠᱟᱱᱟ᱾ ᱛᱚ ᱱᱚᱣᱟ ᱥᱚᱨᱠᱟᱨᱤ ᱡᱳᱡᱚᱱᱟ ᱡᱟᱛᱮ ᱥᱚᱴᱷᱤᱠ ᱵᱷᱟᱵᱮ ᱟᱵᱚ ᱛᱟᱞᱟᱨᱮ ᱯᱚᱦᱪᱟᱜ, ᱚᱠᱟ ᱥᱚᱝᱵᱤᱫᱷᱟᱱ ᱨᱮ ᱚᱞ ᱢᱮᱱᱟᱜᱼᱟ, ᱡᱚᱱᱚᱜᱚᱱ ᱥᱚᱡᱟᱜᱚᱜ ᱦᱩᱭᱩᱜ ᱛᱟᱵᱚᱱᱟ᱾ ᱢᱤᱫᱴᱮᱡ ᱵᱷᱳᱴᱟᱨ 500 ᱴᱟᱠᱟ ᱛᱮ ᱦᱚᱭᱛᱳ ᱟᱡ ᱚᱱᱟ ᱢᱤᱫᱴᱮᱡ ᱚᱠᱚᱭᱮ ᱡᱤᱛᱟᱹᱣ ᱮᱭᱟ ᱥᱮ ᱡᱟᱦᱟᱸᱭ ᱯᱨᱚᱛᱤᱱᱤᱫᱷᱤ ᱪᱩᱱᱟᱹᱣ ᱠᱮᱫᱮᱭᱟ, ᱩᱱᱤ ᱮᱢᱟᱣᱟᱫᱮᱭᱟ 500 ᱴᱟᱠᱟ᱾ 500 ᱴᱟᱠᱟ ᱡᱩᱫᱤ ᱮᱢᱟᱣᱟᱫᱮ ᱠᱷᱟᱡ ᱢᱤᱫᱴᱮᱡ ᱤᱞᱮᱠᱥᱚᱱ ᱨᱮ, ᱛᱤᱱᱟᱹᱜ ᱵᱚᱪᱷᱚᱨ ᱨᱮ ᱮᱢᱟᱣᱟᱫᱮᱭᱟ? 5 ᱵᱚᱪᱷᱚᱨ ᱨᱮᱭᱟᱜ᱾ 5 ᱵᱚᱪᱷᱚᱨ ᱨᱮᱭᱟᱜ ᱮᱢᱟᱣᱟᱫᱮᱭᱟ᱾ ᱵᱚᱪᱷᱚᱨ ᱨᱮᱢ ᱟᱹᱜᱩ ᱞᱮᱠᱷᱟᱡ 100 ᱴᱟᱠᱟ, ᱫᱤᱱ ᱨᱮᱢ ᱟᱹᱜᱩ ᱞᱮᱠᱷᱟᱡ 365 ᱫᱤᱱ ᱨᱮ ᱢᱤᱫ ᱵᱚᱪᱷᱚᱨ, ᱛᱚ 100 ᱴᱟᱠᱟ 365 ᱚᱱᱟ ᱵᱷᱟᱜᱽ ᱢᱮ, 8 ᱟᱱᱟ ᱵᱟᱝ ᱯᱟᱲᱟᱜ ᱠᱟᱱᱟ, 36 ᱯᱚᱭᱥᱟ ᱞᱮᱠᱟ ᱯᱟᱲᱟᱜ ᱠᱟᱱᱟ᱾ ᱛᱚ 36 ᱯᱚᱭᱥᱟ ᱛᱮ ᱩᱱᱟᱹᱜ ᱤᱢᱟᱱᱫᱟᱨ ᱦᱚᱲᱮᱢ ᱟᱹᱠᱷᱨᱤᱧ ᱫᱤᱱ ᱨᱮ᱾ ᱱᱤᱛᱚᱜ ᱢᱟ 2 ᱴᱟᱠᱟ ᱵᱟᱠᱚ ᱦᱟᱛᱟᱣᱮᱫ ᱠᱟᱱ ᱵᱷᱤᱠᱟᱹᱨᱤ, ᱠᱮᱞᱟᱯ ᱠᱚ ᱢᱮᱛᱟᱜ ᱠᱟᱱ, ᱟᱨ ᱚᱱᱟ 36 ᱯᱚᱭᱥᱟ ᱢᱩᱞᱞᱚ ᱛᱮᱢ ᱟᱹᱠᱷᱨᱤᱧᱟ᱾ ᱟᱹᱠᱷᱨᱤᱧᱚᱜ ᱜᱮ ᱡᱩᱫᱤ ᱦᱩᱭ ᱠᱚᱜᱼᱟ 50,000, 1 ᱞᱟᱠᱷ, 2 ᱞᱟᱠᱷ, 5 ᱞᱟᱠᱷ ᱠᱷᱚᱡᱚᱜ ᱢᱮ᱾ ᱟᱹᱠᱷᱨᱤᱧᱚᱜ ᱜᱮ ᱡᱩᱫᱤ ᱦᱩᱭᱩᱜ ᱠᱷᱟᱡ ᱫᱚ, ᱤᱱᱟᱹ 36 ᱯᱚᱭᱥᱟ᱾ ᱟᱵᱚ ᱡᱟᱦᱟᱸᱭ ᱵᱚᱱ ᱟᱹᱥᱩᱞᱮᱫ ᱠᱚ ᱯᱚᱥᱩ, ᱜᱟᱹᱭ, ᱰᱟᱝᱨᱟ, ᱢᱤᱦᱩ, ᱢᱮᱨᱚᱢ, ᱱᱩᱠᱩ ᱦᱚᱸ ᱡᱩᱫᱤ ᱛᱷᱚᱲᱟ ᱠᱚ ᱜᱩᱱᱟᱹᱱ ᱞᱮᱠᱷᱟᱱ ᱟᱹᱰᱤ ᱞᱟᱡᱟᱣ ᱠᱚ ᱟᱹᱭᱠᱟᱹᱣ ᱠᱮᱭᱟ ᱡᱮ ᱤᱧ ᱟᱹᱠᱷᱨᱤᱧᱚᱜ ᱠᱟᱱᱟ 8,000, ᱱᱩᱭ 10,000, 40,000 ᱤᱧ ᱟᱹᱠᱷᱨᱤᱧᱚᱜ ᱠᱟᱱᱟ, ᱟᱨ ᱤᱧ ᱨᱮᱱ ᱢᱟᱹᱞᱤᱠ ᱮ ᱟᱹᱠᱷᱨᱤᱧ ᱮᱱᱟ 36 ᱯᱚᱭᱥᱟ ᱛᱮ᱾ ᱟᱹᱰᱤ ᱞᱟᱡᱟᱣ ᱠᱚ ᱟᱹᱭᱠᱟᱹᱣ ᱠᱮᱭᱟ᱾ ᱱᱤᱭᱟᱹ ᱛᱮᱵᱚᱱ ᱟᱵᱚ 75 ᱵᱚᱪᱷᱚᱨ ᱫᱷᱚᱨᱮ, ᱢᱤᱫ ᱵᱟᱨ ᱵᱚᱪᱷᱚᱨ ᱫᱚ ᱵᱟᱝ, 75 ᱵᱚᱪᱷᱚᱨ ᱫᱷᱚᱨᱮ ᱤᱱᱟᱹ ᱜᱩᱱᱟᱹ ᱨᱮᱵᱚᱱ ᱦᱮᱡ ᱠᱟᱱᱟ᱾ ᱟᱵᱚᱣᱟᱜ ᱡᱮ ᱡᱟᱦᱟᱸᱭ ᱵᱚᱱ ᱟᱹᱥᱩᱞᱮᱫ ᱠᱚ, ᱱᱩᱠᱩ ᱠᱚ ᱦᱚᱸ ᱟᱵᱚᱣᱟᱜ ᱫᱟᱢ ᱫᱚ 36 ᱯᱚᱭᱥᱟ᱾ ᱱᱚᱣᱟ ᱟᱵᱚᱨᱮᱱ ᱦᱚᱲ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ᱾ ᱱᱩᱠᱩ ᱢᱮᱨᱚᱢ ᱦᱚᱸ ᱞᱟᱡᱟᱣ ᱠᱚ ᱟᱹᱭᱠᱟᱹᱣ ᱜᱮᱭᱟ, ᱦᱮᱸᱛᱮ ᱟᱹᱰᱤ ᱞᱟᱡᱟᱣ ᱤᱧ ᱟᱹᱭᱠᱟᱹᱣᱟ, ᱤᱧ ᱨᱮᱱ ᱢᱟᱹᱞᱤᱠ 36 ᱯᱚᱭᱥᱟ ᱛᱮ ᱟᱹᱠᱷᱨᱤᱧᱟᱭ, 36 ᱯᱚᱭᱥᱟ ᱫᱤᱱ ᱛᱮ, ᱤᱧ ᱠᱷᱚᱱ ᱦᱚᱸ ᱫᱟᱢ ᱠᱚᱢ᱾ ᱩᱱᱠᱩ ᱛᱷᱚᱲᱟ ᱠᱚ ᱜᱩᱱᱟᱹᱱ ᱞᱮᱱᱠᱷᱟᱱ᱾ ᱛᱚ ᱱᱚᱣᱟ ᱟᱵᱚ ᱵᱤᱪᱟᱹᱨ ᱵᱤᱥᱞᱮᱥᱚᱱ ᱨᱮᱭᱟᱜ ᱡᱟᱹᱨᱩᱲ ᱢᱮᱱᱟᱜᱼᱟ᱾ ᱚᱫᱷᱤᱠᱟᱨ ᱟᱵᱚ ᱨᱟᱡᱟ ᱞᱟᱹᱜᱤᱫ ᱠᱚ ᱮᱢᱟᱣ ᱟᱠᱟᱫ ᱵᱚᱱᱟ᱾ ᱟᱨ ᱟᱵᱚ ᱚᱱᱟ ᱵᱷᱤᱠᱟᱹᱨᱤ ᱵᱮᱱᱟᱜ ᱞᱟᱹᱜᱤᱫ ᱱᱚᱣᱟ ᱜᱮᱵᱚᱱ ᱢᱚᱡᱽᱵᱩᱛ ᱫᱟ᱾ ᱱᱩᱱ ᱢᱟᱨᱟᱝ ᱢᱤᱫᱴᱮᱡ ᱡᱟᱦᱟᱸᱭ ᱵᱷᱳᱴ ᱨᱮᱭᱟᱜ ᱚᱫᱷᱤᱠᱟᱨ ᱮᱢ ᱦᱚᱴᱚ ᱠᱟᱜ ᱵᱚᱱ ᱵᱟᱵᱟ ᱥᱟᱦᱮᱵᱽ ᱟᱢᱵᱮᱫᱠᱚᱨ, ᱟᱵᱚ ᱨᱟᱡᱟ ᱢᱮᱱᱛᱮ ᱮᱢᱟᱣ ᱠᱟᱜ ᱵᱚᱱᱟ, ᱱᱚᱣᱟ ᱵᱷᱤᱠᱟᱹᱨᱤ ᱨᱮᱭᱟᱜ ᱵᱚᱱ ᱢᱚᱡᱽᱵᱩᱛ ᱫᱟ᱾ ᱟᱫᱚ ᱵᱟᱵᱟ ᱥᱟᱦᱮᱵᱽ ᱟᱢᱵᱮᱫᱠᱚᱨ ᱡᱩᱫᱤ ᱡᱤᱣᱮᱫ ᱮ ᱛᱟᱦᱮᱸ ᱞᱮᱱ ᱠᱷᱟᱡ ᱫᱚ ᱟᱵᱚ ᱪᱮᱛᱟᱱ ᱨᱮ ᱪᱮᱫ ᱞᱮᱠᱟᱭ ᱚᱵᱷᱤᱡᱟᱱᱮ ᱪᱟᱞᱟᱣ ᱠᱮᱭᱟ? ᱚᱠᱟ ᱡᱚᱠᱷᱚᱱ ᱵᱷᱳᱴ ᱨᱮᱭᱟᱜ ᱚᱫᱷᱤᱠᱟᱨ ᱵᱟᱝ ᱛᱟᱦᱮᱸ ᱠᱟᱱᱟ, 1950 ᱥᱟᱞ 26ᱮ ᱡᱟᱱᱩᱣᱟᱨᱤ ᱛᱟᱭᱚᱢ ᱞᱟᱦᱟ, ᱟᱵᱚ ᱥᱚᱸᱜᱮ ᱡᱟᱦᱟᱸᱭ ᱠᱚ ᱥᱟᱥᱚᱠ ᱠᱚ ᱛᱟᱦᱮᱸ ᱠᱟᱱᱟ, ᱱᱩᱠᱩ ᱯᱚᱥᱩ ᱛᱩᱞᱞᱚ ᱠᱚ ᱟᱪᱚᱨᱚᱱᱮᱫ ᱠᱟᱱ ᱛᱟᱦᱮᱱᱟ᱾ ᱯᱚᱥᱩ ᱛᱩᱞᱞᱚ ᱟᱪᱚᱨᱚᱱ ᱦᱩᱭᱩᱜ ᱠᱟᱱ ᱛᱟᱦᱮᱱᱟ ᱟᱵᱚ ᱥᱚᱸᱜᱮ᱾ ᱡᱮᱢᱚᱱ ᱱᱚᱛᱮ ᱨᱮ ᱜᱟᱹᱭ ᱠᱚ ᱢᱮᱱᱟᱜ ᱠᱚᱣᱟ ᱥᱮ ᱵᱟᱝ, ᱢᱮᱨᱚᱢ ᱠᱚ ᱢᱮᱱᱟᱜ ᱠᱚᱣᱟ ᱥᱮ ᱵᱟᱝ, ᱛᱚᱞ ᱜᱤᱰᱤ ᱦᱚᱴᱚ ᱠᱟᱫᱮᱭᱟᱢ᱾ ᱩᱱᱤ ᱫᱟᱜ ᱮᱢ ᱧᱩᱣᱟᱭ ᱠᱟᱱᱟ ᱥᱮ ᱵᱟᱢ ᱧᱩᱣᱟᱭ ᱠᱟᱱᱟ, ᱯᱷᱮᱨᱟᱣ ᱤᱫᱤ ᱠᱟᱱᱟ ᱥᱮ ᱵᱟᱢ ᱯᱷᱮᱨᱟᱣ ᱤᱫᱤ ᱠᱟᱱᱟ, ᱡᱟᱦᱟᱸᱭ ᱯᱨᱚᱛᱤᱵᱟᱫ ᱫᱟᱲᱮᱭᱟᱜ ᱠᱟᱱᱟᱭ ᱠᱤ? ᱵᱟᱭ ᱯᱨᱚᱛᱤᱵᱟᱫ ᱫᱟᱲᱮᱭᱟᱜ ᱠᱟᱱᱟ᱾ ᱛᱚ ᱱᱤᱭᱟᱹ ᱵᱷᱳᱴ ᱨᱮᱭᱟᱜ ᱚᱫᱷᱤᱠᱟᱨ ᱦᱚᱸ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱟᱵᱚ ᱥᱚᱸᱜᱮ ᱦᱚᱸ ᱱᱚᱜᱼᱚ ᱱᱚᱝᱠᱟ ᱠᱤᱱᱛᱩ ᱠᱚ ᱵᱮᱵᱚᱦᱟᱨ ᱠᱮᱭᱟ ᱡᱟᱦᱟᱸᱭ ᱥᱟᱥᱚᱠ ᱜᱳᱥᱴᱤ᱾ ᱛᱚ ᱵᱷᱳᱴ ᱨᱮᱭᱟᱜ ᱚᱫᱷᱤᱠᱟᱨ ᱦᱮᱡ ᱠᱟᱱᱛᱮ ᱟᱵᱚ ᱠᱚ ᱯᱩᱪᱷᱟᱹᱣᱮᱫ ᱵᱚᱱᱟ, ᱟᱵᱚ ᱠᱚ ᱢᱤᱫ ᱢᱟᱥ ᱠᱚ ᱧᱩ ᱦᱚᱪᱚᱭᱮᱫ ᱵᱚᱱᱟ, ᱟᱵᱚ ᱡᱚᱢ ᱠᱚ ᱮᱢᱟ ᱵᱚᱱ ᱠᱟᱱᱟ, ᱡᱤᱞ ᱪᱟᱴ ᱪᱟᱠᱷᱱᱟ ᱠᱚ ᱮᱢᱟ ᱵᱚᱱ ᱠᱟᱱᱟ᱾ ᱱᱤᱭᱟᱹ ᱫᱚ ᱵᱟᱝ ᱠᱟᱱᱟ ᱡᱮ ᱟᱢᱟᱜ ᱩᱱᱤ ᱠᱟᱹᱢᱤᱭᱟᱭ᱾ ᱟᱫᱚ ᱩᱱᱟᱹᱜ ᱢᱩᱞᱞᱚᱵᱟᱱ ᱡᱤᱱᱤᱥ ᱟᱵᱚ ᱡᱟᱱᱛᱮ ᱚᱡᱟᱱᱛᱮ ᱡᱟᱦᱟᱸᱭ ᱵᱚᱱ ᱡᱤᱛᱟᱹᱣ ᱟᱹᱜᱩ ᱟᱠᱟᱫ ᱠᱚᱣᱟ, ᱱᱩᱠᱩ ᱪᱮᱫ ᱠᱚ ᱪᱤᱠᱟᱹᱣ ᱟᱠᱟᱫ, ᱱᱟᱥᱮᱭᱟᱜ ᱢᱤᱫᱴᱮᱡ ᱠᱷᱚᱛᱤᱭᱟᱱ ᱮᱢᱟᱹᱧ᱾ ᱤᱱᱟᱹ ᱛᱟᱭᱚᱢ ᱡᱟᱦᱟᱸᱭ ᱡᱮᱞᱟ ᱚᱫᱽᱫᱷᱚᱠᱠᱷᱚ ᱢᱮᱱᱟᱭ, ᱩᱱᱤ ᱱᱟᱦᱟᱜ ᱱᱚᱣᱟ ᱠᱚ ᱵᱤᱥᱚᱭ ᱛᱮ ᱞᱟᱹᱭ ᱜᱮᱭᱟ᱾ ᱩᱱᱟᱹᱜ 75 ᱵᱚᱪᱷᱚᱨ ᱫᱷᱚᱨᱮ ᱡᱟᱦᱟᱸᱭ ᱵᱷᱤᱠᱟᱹᱨᱤ ᱥᱮ ᱵᱤᱯᱤᱮᱞ ᱨᱮᱭᱟᱜ ᱥᱚᱝᱠᱷᱟ ᱜᱮ ᱡᱟᱫᱟ ᱦᱩᱭᱱᱟ᱾ ᱵᱤᱯᱤᱮᱞ ᱨᱮᱭᱟᱜ ᱵᱤᱵᱷᱤᱱᱱᱚ ᱯᱨᱳᱜᱨᱟᱢ ᱨᱮ ᱟᱵᱚ ᱵᱚᱱ ᱟᱸᱡᱚᱢ ᱠᱟᱜᱼᱟ, ᱵᱤᱯᱤᱮᱞ ᱨᱮᱭᱟᱜ ᱢᱟᱱᱮ ᱦᱩᱭᱩᱜ ᱠᱟᱱᱟ ᱵᱤᱞᱳ ᱯᱚᱵᱷᱟᱨᱴᱤ ᱞᱟᱭᱤᱱ, ᱢᱟᱱᱮ ᱵᱷᱤᱠᱟᱹᱨᱤ ᱠᱟᱨᱰ, ᱫᱚᱨᱤᱫᱨᱚ ᱫᱚ ᱵᱟᱝ, ᱫᱚᱨᱤᱫᱨᱚ ᱠᱷᱚᱱ ᱞᱟᱛᱟᱨ ᱢᱟᱱᱮ ᱵᱷᱤᱠᱟᱹᱨᱤ᱾ ᱛᱚ ᱟᱵᱚ ᱡᱮ ᱱᱚᱜᱼᱚᱭ 75 ᱵᱚᱪᱷᱚᱨ ᱨᱟᱡᱽ ᱨᱟᱯᱟᱡᱽ ᱪᱟᱞᱟᱣ ᱠᱟᱛᱮ ᱱᱚᱜᱼᱚᱭ ᱵᱤᱯᱤᱮᱞ ᱜᱮᱠᱚ ᱫᱚᱦᱚ ᱠᱮᱫ ᱵᱚᱱ, ᱵᱷᱤᱠᱟᱹᱨᱤ ᱜᱮᱠᱚ ᱫᱚᱦᱚ ᱠᱮᱫ ᱵᱚᱱ, ᱛᱚ ᱵᱷᱤᱠᱟᱹᱨᱤ ᱥᱚᱸᱜᱮ ᱫᱚ ᱟᱵᱚ ᱪᱮᱫ ᱞᱮᱠᱟ ᱵᱚᱱ ᱟᱪᱚᱨᱚᱱᱟ? ᱚᱲᱟᱜ ᱠᱚᱨᱮ ᱦᱚᱸ ᱡᱟᱦᱟᱸᱭ ᱡᱩᱫᱤ ᱟᱵᱚᱨᱮᱱ ᱵᱷᱤᱠᱟᱨᱤ ᱠᱚ ᱦᱤᱡᱩᱜᱼᱟ, ᱱᱤᱭᱟᱹ ᱵᱚᱱ ᱧᱮᱞ ᱟᱠᱟᱫ ᱠᱚᱣᱟ, ᱵᱷᱤᱠᱟᱨᱤ ᱠᱚ, ᱢᱟᱹᱭ ᱟᱡ ᱜᱚᱜᱚ ᱡᱟ ᱢᱮᱱᱟᱜᱼᱟ, ᱢᱟᱹᱭ ᱟᱡ ᱜᱚ ᱫᱮᱱ ᱪᱮᱭᱟᱨ ᱩᱰᱩᱠ ᱢᱮ, ᱞᱚᱴᱟ ᱫᱟᱜ ᱠᱚ ᱟᱹᱜᱩᱭ ᱢᱮ, ᱫᱮᱵᱚᱱ ᱰᱚᱵᱚᱜ ᱡᱚᱦᱟᱨᱟᱭ ᱞᱟᱹᱜᱤᱫ, ᱵᱷᱤᱠᱟᱹᱨᱤ ᱥᱚᱸᱜᱮ ᱚᱱᱠᱟ ᱵᱚᱱ ᱥᱩᱞᱩᱠᱟ ᱠᱤ? ᱡᱟ ᱢᱮᱱᱟᱜᱼᱟ ᱮᱢᱟ ᱠᱚ ᱠᱟᱱᱟ, ᱵᱟᱠᱚ ᱞᱟᱜᱟᱭ ᱢᱮ᱾ ᱵᱷᱤᱠᱟᱹᱨᱤ ᱠᱟᱹᱢᱤ ᱵᱟᱭ ᱮᱱᱴᱟᱜ ᱠᱟᱱᱟ, ᱵᱷᱤᱠᱟᱹ ᱵᱟᱲᱟᱭᱮᱫᱟᱭ᱾ ᱛᱚ ᱡᱟᱦᱟᱸᱭ ᱟᱵᱚ ᱩᱱᱟᱹᱜ ᱡᱟᱫᱟ ᱥᱚᱝᱠᱷᱟ ᱦᱚᱲ ᱵᱷᱤᱠᱟᱹᱨᱤ ᱠᱚ ᱢᱚᱱᱮ ᱵᱚᱱᱟ, ᱟᱢᱟᱜ ᱠᱟᱹᱢᱤᱭᱟ ᱠᱤ? ᱯᱟᱹᱦᱤᱞ ᱢᱤᱫᱴᱮᱡ ᱜᱩᱱᱟᱹ ᱥᱳᱪ, ᱡᱟᱦᱟᱸ ᱟᱢᱟᱜ ᱵᱷᱤᱠᱟᱹᱨᱤ ᱵᱮᱱᱟᱣ ᱠᱟᱛᱮ ᱫᱚᱦᱚ ᱠᱟᱜ, ᱩᱱᱤ ᱵᱟᱠᱚ ᱠᱟᱹᱢᱤᱭᱟ, ᱵᱟᱠᱷᱟᱱ ᱩᱱᱟᱹᱜ ᱡᱟᱫᱟ ᱥᱚᱝᱠᱷᱟ ᱵᱟᱝ ᱦᱩᱭ ᱠᱚᱜᱼᱟ᱾ ᱵᱷᱟᱨᱚᱛ ᱫᱚ ᱩᱱᱱᱚᱛᱚ ᱜᱮᱭᱟ, ᱵᱷᱟᱨᱚᱛᱤᱭᱚ ᱵᱟᱠᱚ ᱩᱱᱱᱚᱛᱤᱭᱟ᱾ ᱵᱷᱟᱨᱚᱛ ᱩᱱᱱᱚᱛᱚᱜᱼᱟ, ᱵᱷᱟᱨᱚᱛᱤᱭᱚ ᱫᱚ ᱵᱟᱠᱚ ᱩᱱᱱᱚᱛᱚᱜᱼᱟ᱾ ᱵᱷᱟᱨᱚᱛ ᱨᱮ ᱠᱤᱥᱟᱹᱬ ᱨᱮᱭᱟᱜ ᱛᱟᱹᱞᱤᱠᱟ ᱨᱮ ᱢᱮᱱᱟᱜ ᱠᱚᱣᱟ ᱯᱨᱚᱛᱷᱚᱢ ᱥᱮᱫ ᱨᱮ, ᱠᱤᱱᱛᱩ ᱵᱷᱟᱨᱚᱛᱤᱭᱚ ᱫᱚᱠᱚ ᱨᱮᱸᱜᱮᱡ ᱜᱮᱭᱟ᱾ ᱪᱟᱞᱟᱜ ᱠᱟᱱᱟ ᱛᱨᱤᱥᱛᱚᱨ ᱯᱚᱧᱪᱟᱭᱮᱛ ᱱᱤᱨᱵᱟᱪᱚᱱ᱾ ᱱᱤᱭᱟᱹ ᱛᱨᱤᱥᱛᱚᱨ ᱯᱚᱧᱪᱟᱭᱮᱛ ᱱᱤᱨᱵᱟᱪᱚᱱ, ᱤᱱᱟᱹ ᱞᱟᱦᱟ ᱦᱚᱸ ᱮᱢᱮᱞᱮᱭᱟᱜ ᱱᱤᱨᱵᱟᱪᱚᱱ ᱵᱚᱱ ᱧᱮᱞ ᱟᱹᱜᱩ ᱠᱮᱫᱟ, ᱤᱱᱟᱹ ᱞᱟᱦᱟ ᱮᱢᱯᱤ᱾ ᱱᱚᱝᱠᱟ 5 ᱵᱚᱪᱷᱚᱨ ᱨᱮ ᱯᱮ ᱫᱚᱢ ᱜᱟᱱ ᱟᱵᱚ ᱤᱞᱮᱠᱥᱚᱱ ᱵᱚᱱ ᱧᱟᱢ ᱮᱫᱟ᱾ 5 ᱵᱚᱪᱷᱚᱨ ᱨᱮ ᱟᱵᱚ ᱯᱮ ᱫᱚᱢ ᱜᱟᱱ ᱤᱞᱮᱠᱥᱚᱱ ᱨᱮᱭᱟᱜ ᱢᱚᱨᱥᱩᱢ ᱟᱵᱚ ᱛᱟᱞᱟᱨᱮ ᱦᱮᱡ ᱥᱮᱴᱮᱨᱚᱜ ᱠᱟᱱᱟ᱾ ᱛᱚ ᱡᱟᱱᱛᱮ ᱚᱡᱟᱱᱛᱮ ᱱᱤᱭᱟᱹ 5 ᱵᱚᱪᱷᱚᱨ ᱵᱷᱤᱛᱨᱤ ᱨᱮ ᱯᱮ ᱫᱚᱢ ᱥᱟᱹᱫᱷᱤᱱᱚᱛᱟ ᱨᱮᱭᱟᱜ ᱱᱤᱭᱟᱹ 75 ᱵᱚᱪᱷᱚᱨ ᱫᱷᱚᱨᱮ ᱠᱤᱱᱛᱩ ᱟᱵᱚ ᱵᱚ ᱮᱴᱟᱜ ᱮᱴᱟᱜ ᱨᱟᱡᱽᱟᱹᱨᱤ ᱫᱚᱞ ᱵᱚᱱ ᱨᱟᱡᱽ ᱨᱟᱯᱟᱡᱽ ᱟᱹᱜᱩ ᱟᱠᱟᱫ ᱠᱚᱣᱟ᱾ ᱛᱚ ᱱᱚᱣᱟ ᱥᱟᱨᱵᱷᱮ ᱥᱚᱢᱤᱠᱠᱷᱟ ᱨᱮᱭᱟᱜ ᱫᱤᱱ ᱠᱟᱱᱟ ᱟᱵᱚ ᱛᱟᱞᱟᱨᱮ᱾ ᱟᱨ ᱱᱩᱠᱩ 75 ᱵᱚᱪᱷᱚᱨ ᱫᱷᱚᱨᱮ ᱡᱮ ᱟᱵᱚ ᱵᱚᱱ ᱨᱟᱡᱽ ᱨᱟᱯᱟᱡᱽ ᱠᱮᱫ ᱠᱚ, ᱱᱩᱠᱩ ᱟᱵᱚᱣᱟᱜ ᱛᱤᱱᱟᱹᱜ ᱜᱟᱱ ᱟᱛᱳ ᱴᱚᱞᱟ ᱞᱟᱦᱟᱱᱛᱤ ᱞᱟᱹᱜᱤᱫ ᱥᱮ ᱥᱟᱢᱚᱜᱽᱨᱤᱠ ᱟᱵᱚᱣᱟᱜ ᱩᱛᱱᱟᱹᱣ ᱥᱮ ᱟᱵᱚ ᱞᱟᱦᱟ ᱥᱮᱫ ᱤᱫᱤ ᱵᱚᱱ ᱨᱮᱭᱟᱜ ᱛᱤᱱᱟᱹᱜ ᱜᱟᱱ ᱠᱚ ᱠᱟᱹᱢᱤ ᱠᱮᱫᱟ, ᱚᱱᱟ ᱥᱟᱨᱵᱷᱮ ᱥᱚᱢᱤᱠᱠᱷᱟ ᱦᱚᱸ ᱟᱵᱚ ᱡᱟᱹᱨᱩᱲ ᱢᱮᱱᱟᱜᱼᱟ᱾ ᱠᱷᱟᱹᱞᱤ ᱵᱷᱳᱴ ᱮᱢ ᱢᱚᱛᱚ ᱟᱵᱚᱣᱟᱜ ᱚᱱᱟ ᱚᱫᱷᱤᱠᱟᱨ ᱫᱚ ᱵᱟᱝ ᱠᱟᱱᱟ, ᱟᱵᱚ ᱚᱱᱟ ᱦᱤᱥᱟᱹᱵ ᱦᱟᱛᱟᱣ ᱦᱚᱸ ᱟᱵᱚᱣᱟᱜ ᱚᱫᱷᱤᱠᱟᱨ ᱠᱟᱱᱟ᱾ ᱛᱚ ᱱᱤᱭᱟᱹ ᱵᱷᱳᱴ ᱨᱮᱭᱟᱜ ᱫᱟᱲᱮ ᱛᱤᱱᱟᱹᱜ ᱠᱟᱱᱟ, ᱱᱟᱥᱮᱱᱟᱜ ᱤᱱᱟᱹ ᱴᱷᱟᱝ ᱞᱟᱹᱭ ᱨᱮᱭᱟᱜ ᱤᱧ ᱪᱮᱥᱴᱟᱭᱮᱫᱟ᱾ ᱛᱚ ᱱᱤᱭᱟᱹ ᱵᱷᱳᱴ ᱨᱮ ᱢᱤᱫᱴᱮᱡ ᱫᱟᱲᱮ, ᱱᱚᱝᱠᱟᱱ ᱢᱤᱫᱴᱮᱡ ᱫᱟᱲᱮ ᱠᱟᱱᱟ ᱡᱮ ᱴᱷᱤᱠ ᱡᱟᱭᱜᱟ ᱨᱮ ᱡᱩᱫᱤ ᱯᱟᱲᱟᱣ ᱞᱮᱱᱠᱷᱟᱡ, ᱴᱷᱤᱠ ᱡᱟᱭᱜᱟ ᱨᱮ ᱡᱩᱫᱤ ᱯᱟᱲᱟᱣ ᱞᱮᱱᱠᱷᱟᱡ, ᱟᱢ ᱱᱤᱭᱟᱹ ᱢᱟᱴᱷ ᱢᱟᱱᱮ ᱯᱮᱨᱮᱡᱚᱜ ᱛᱟᱢᱟ ᱥᱮ ᱵᱟᱝ, ᱰᱟᱦᱟᱨ ᱡᱩᱛᱩᱜ ᱛᱟᱢᱟ ᱥᱮ ᱵᱟᱝ, ᱠᱟᱞᱵᱷᱟᱨᱴ ᱡᱩᱛᱩᱜ ᱛᱟᱢᱟ ᱥᱮ ᱵᱟᱝ, ᱚᱠᱚᱭ ᱚᱲᱟᱜ ᱮ ᱧᱟᱢᱟ ᱥᱮ ᱵᱟᱝ, ᱚᱠᱚᱭ ᱵᱚᱭᱚᱥᱠᱚ ᱵᱷᱟᱛᱟᱭ ᱧᱟᱢᱟ ᱥᱮ ᱵᱟᱝ, ᱟᱛᱳ ᱴᱚᱞᱟ ᱨᱮ ᱯᱟᱱᱤᱭᱚ ᱡᱚᱞ ᱟᱨ ᱚᱠᱚᱭᱟᱜ ᱠᱷᱮᱛ ᱥᱚᱢᱟᱱᱚᱜᱼᱟ ᱥᱮ ᱵᱟᱝ, ᱫᱟᱜ, ᱯᱩᱠᱷᱨᱤ ᱞᱟᱜᱼᱟ ᱥᱮ ᱵᱟᱝ, ᱵᱤᱵᱷᱤᱱᱱᱚ ᱡᱮ ᱡᱟ ᱥᱚᱨᱠᱟᱨᱤ ᱡᱳᱡᱚᱱᱟ ᱢᱮᱱᱟᱜ, ᱦᱟᱥᱯᱟᱛᱟᱞ, ᱪᱤᱠᱤᱛᱥᱟ, ᱨᱳᱡᱽᱜᱟᱨ, ᱢᱤᱫ ᱠᱟᱛᱷᱟ ᱛᱮ ᱢᱮᱱ ᱜᱟᱱᱚᱜᱼᱟ, ᱫᱳᱭᱱᱚᱱᱫᱤᱱ ᱡᱤᱵᱚᱱ ᱨᱮ ᱡᱚᱱᱢᱚ ᱠᱷᱚᱱ ᱜᱩᱡᱩᱜ ᱫᱷᱟᱹᱨᱤᱡ ᱚᱠᱟ ᱠᱚ ᱟᱢᱟᱜ ᱪᱟᱦᱤᱫᱟ ᱢᱮᱱᱟᱜ, ᱥᱚᱨᱠᱟᱨ ᱯᱟᱦᱴᱟ ᱠᱷᱚᱱ ᱯᱩᱨᱩᱱᱚᱜ, ᱴᱷᱤᱠ ᱡᱟᱭᱜᱟ ᱨᱮ ᱡᱩᱫᱤ ᱟᱢᱟᱜ ᱵᱷᱳᱴ ᱯᱟᱲᱟᱣ ᱞᱮᱱᱠᱷᱟᱱ ᱟᱢ ᱡᱚᱛᱚ ᱥᱩᱵᱤᱫᱷᱟᱢ ᱧᱟᱢᱟ᱾ ᱥᱮ ᱱᱩᱭ ᱵᱷᱳᱴ ᱚᱠᱚᱭ ᱴᱷᱤᱠ ᱡᱟᱭᱜᱟ ᱨᱮᱢ ᱮᱢᱟᱭ ᱠᱷᱟᱡ, ᱩᱱᱤ ᱟᱢ ᱡᱚᱢᱮ ᱮᱢᱟᱢᱟ ᱥᱮ ᱟᱢᱮ ᱡᱤᱣᱮᱫ ᱫᱚᱦᱚ ᱠᱟᱢᱟ᱾ ᱱᱤᱭᱟᱹ ᱜᱮ ᱡᱩᱫᱤ ᱜᱟᱞᱟᱛ ᱡᱟᱭᱜᱟ ᱨᱮ ᱯᱟᱲᱟᱣᱮᱱ, ᱱᱤᱭᱟᱹ ᱢᱤᱫᱴᱮᱡ ᱵᱷᱳᱴ ᱨᱮᱭᱟᱜ ᱠᱷᱟᱹᱛᱤᱨ ᱛᱮ ᱟᱢ ᱥᱚᱨᱵᱚᱱᱟᱥᱚᱜᱼᱟ᱾ ᱢᱤᱫᱴᱮᱡ ᱵᱷᱳᱴ, ᱱᱚᱜᱼᱚᱭ ᱡᱮ ᱟᱵᱚ ᱡᱮ ᱜᱟᱞᱟᱛ ᱡᱟᱭᱜᱟ ᱨᱮᱵᱚᱱ ᱮᱢ ᱞᱮᱠᱷᱟᱡ, ᱱᱤᱭᱟᱹ ᱜᱮ ᱟᱵᱚᱣᱟᱜ ᱥᱚᱨᱵᱚᱱᱟᱥᱮ ᱟᱹᱜᱩᱭᱟ᱾ ᱛᱚ ᱡᱟᱱᱛᱮ ᱚᱡᱟᱱᱛᱮ ᱟᱵᱚ ᱠᱤᱱᱛᱩ 75 ᱵᱚᱪᱷᱚᱨ ᱫᱷᱚᱨᱮ ᱵᱤᱵᱷᱤᱱᱱᱚ ᱨᱟᱡᱽᱟᱹᱨᱤ ᱫᱚᱞ ᱵᱚᱱ ᱨᱟᱡᱟ ᱟᱹᱜᱩ ᱟᱠᱟᱫ ᱠᱚᱣᱟ᱾ ᱱᱤᱛ ᱫᱷᱟᱹᱨᱤᱡ ᱦᱚᱸ ᱵᱚᱨᱛᱚᱢᱟᱱ ᱨᱮ ᱵᱚᱦᱟᱞ ᱜᱮᱵᱚᱱ ᱫᱚᱦᱚ ᱟᱠᱟᱫ ᱠᱚᱣᱟ᱾ ᱱᱚᱣᱟ ᱟᱵᱚ ᱪᱤᱱᱛᱟᱹ ᱵᱷᱟᱵᱽᱱᱟ ᱨᱮᱭᱟᱜ ᱫᱤᱱ ᱠᱟᱱᱟ ᱟᱨᱠᱤ᱾ ᱛᱚ ᱱᱤᱭᱟᱹ ᱡᱟ ᱵᱷᱳᱴ ᱨᱮᱭᱟᱜ ᱢᱩᱞᱞᱚ, ᱢᱤᱫᱴᱮᱡ ᱫᱤᱥᱚᱢ ᱨᱮᱱ ᱯᱨᱚᱫᱷᱟᱱ ᱢᱚᱱᱛᱨᱤ, ᱨᱟᱥᱴᱨᱚᱯᱚᱛᱤᱭᱟᱜ ᱡᱟ ᱫᱟᱢ ᱢᱮᱱᱟᱜ, ᱟᱵᱚ ᱥᱟᱫᱷᱟᱨᱚᱱ ᱱᱟᱜᱚᱨᱤᱠᱟᱜ ᱦᱚᱸ ᱠᱤᱱᱛᱩ ᱵᱷᱳᱴ ᱨᱮᱭᱟᱜ ᱢᱩᱞᱞᱚ ᱫᱚ ᱤᱱᱟᱹ ᱜᱮᱭᱟ᱾ ᱡᱮ ᱩᱱᱤ ᱫᱚ ᱨᱟᱥᱴᱨᱚᱯᱚᱛᱤ ᱠᱟᱱᱟᱭ ᱥᱮ ᱰᱤᱮᱢ ᱠᱟᱱᱟᱭ ᱥᱮ ᱯᱨᱚᱫᱷᱟᱱ ᱢᱚᱱᱛᱨᱤ ᱠᱟᱱᱟᱭ, ᱩᱱᱤᱭᱟᱜ ᱵᱷᱳᱴ ᱡᱮ ᱟᱹᱰᱤ ᱢᱩᱞᱞᱚ, ᱚᱱᱟ ᱫᱚ ᱵᱟᱝ᱾ ᱟᱢ ᱥᱟᱫᱷᱟᱨᱚᱱ ᱛᱩᱲᱤ ᱪᱩᱨ ᱠᱷᱮᱴᱮ ᱠᱷᱟᱣᱟ ᱫᱤᱱ ᱢᱚᱡᱩᱨ ᱴᱳᱴᱳ ᱣᱟᱞᱟ ᱨᱤᱠᱥᱟ ᱣᱟᱞᱟ ᱥᱟᱫᱷᱟᱨᱚᱱ ᱦᱚᱲᱟᱜ ᱦᱚᱸ ᱩᱱᱤ ᱥᱚᱢᱚᱛᱩᱞᱞᱚ ᱵᱷᱳᱴ ᱨᱮᱭᱟᱜ ᱢᱩᱞᱞᱚ ᱢᱮᱱᱟᱜᱼᱟ᱾ ᱛᱚ ᱵᱚᱨᱛᱚᱢᱟᱱ ᱨᱮ ᱟᱵᱚᱨᱮᱱ ᱡᱟᱦᱟᱸᱭ ᱵᱷᱳᱴᱟᱨ ᱠᱟᱱ ᱠᱚ, ᱡᱚᱱᱚᱜᱚᱱ ᱠᱟᱱ ᱠᱚ, ᱡᱮ ᱱᱩᱱ ᱢᱟᱨᱟᱝ ᱢᱤᱫᱴᱮᱱ ᱫᱟᱲᱮ ᱟᱵᱚ ᱯᱚᱱᱱᱚ ᱫᱨᱚᱵᱚ ᱨᱮᱵᱚᱱ ᱯᱚᱨᱤᱱᱚᱛᱚ ᱟᱠᱟᱫ, ᱠᱤᱨᱤᱧ ᱟᱹᱠᱷᱨᱤᱧ ᱨᱮᱵᱚᱱ ᱯᱚᱨᱤᱱᱚᱛᱚ ᱟᱠᱟᱫ, ᱠᱮᱱᱟ ᱵᱮᱪᱟ ᱨᱮᱵᱚᱱ ᱯᱚᱨᱤᱱᱚᱛᱚ ᱟᱠᱟᱫ᱾ ᱟᱵᱚ ᱵᱚᱱ ᱟᱹᱠᱷᱨᱤᱧ ᱮᱫᱟ, ᱱᱤᱭᱟᱹ ᱵᱚᱱ ᱵᱤᱜᱚᱛᱚ ᱫᱤᱱ ᱨᱮᱦᱚᱸ ᱟᱯᱮ ᱯᱮ ᱵᱩᱡᱷᱟᱹᱣ ᱟᱠᱟᱫ ᱜᱮᱭᱟ, ᱡᱤᱞ, ᱪᱟᱴ, ᱪᱟᱠᱷᱱᱟ, ᱥᱟᱹᱲᱤ, ᱥᱟᱭᱟ, ᱯᱟᱹᱣᱨᱟᱹ, ᱦᱟᱺᱰᱤ, ᱵᱤᱵᱷᱤᱱᱱᱚ ᱵᱷᱟᱵᱮ ᱵᱚᱱ ᱟᱹᱠᱷᱨᱤᱧ ᱟᱠᱟᱫ᱾ ᱟᱨ ᱡᱟᱦᱟᱸ ᱵᱚᱱ ᱟᱹᱠᱷᱨᱤᱧ ᱟᱠᱟᱫ ᱠᱷᱟᱹᱛᱤᱨ ᱛᱮ ᱠᱤᱱᱛᱩ ᱟᱹᱠᱷᱨᱤᱧ ᱡᱤᱱᱤᱥ ᱨᱮᱫᱚ ᱟᱵᱚᱣᱟᱜ ᱮᱠᱛᱤᱭᱟᱨ ᱥᱮ ᱚᱱᱟ ᱟᱹᱠᱷᱨᱤᱧ ᱡᱤᱱᱤᱥ ᱪᱮᱛᱟᱱ ᱨᱮᱫᱚ ᱟᱵᱚᱣᱟᱜ ᱫᱚ ᱫᱟᱹᱵᱤᱫᱟᱨ ᱫᱚ ᱵᱟᱝ ᱛᱟᱦᱮᱱᱟ᱾ ᱟᱹᱠᱷᱨᱤᱧ ᱟᱠᱟᱫ ᱵᱚᱱ ᱡᱮᱦᱮᱛᱩ, ᱟᱨ ᱟᱹᱠᱷᱨᱤᱧᱮᱫ ᱠᱟᱱ ᱠᱷᱟᱹᱛᱤᱨ ᱛᱮᱜᱮ ᱟᱵᱚᱣᱟᱜ ᱩᱱᱱᱚᱛᱤ ᱵᱟᱝ ᱦᱩᱭᱩᱜᱼᱟ, ᱵᱟᱝ ᱦᱩᱭᱩᱜᱚᱜ ᱠᱟᱱᱟ᱾ ᱢᱤᱫᱴᱮᱡ ᱢᱮᱨᱚᱢ ᱮᱢ ᱟᱹᱠᱷᱨᱤᱧ ᱠᱮᱫᱮᱭᱟ, ᱩᱱᱤ ᱯᱟᱹᱴᱷᱤᱢ ᱧᱟᱢᱮᱭᱟ, ᱪᱤᱠᱟᱹᱛᱮᱢ ᱟᱥᱟᱜᱼᱟ? ᱥᱮ ᱩᱱᱤ ᱨᱮᱱ ᱦᱚᱯᱚᱱ ᱪᱤᱠᱟᱹᱛᱮᱢ ᱟᱥᱟᱜᱼᱟ? ᱩᱱᱤᱴᱟᱜ ᱠᱷᱮᱛ ᱮᱢ ᱟᱹᱠᱷᱨᱤᱧ ᱠᱮᱫᱟ, ᱚᱱᱟ ᱨᱮᱭᱟᱜ ᱯᱷᱚᱥᱚᱞ ᱪᱤᱠᱟᱹᱛᱮᱢ ᱟᱥᱟᱜᱼᱟ? ᱛᱚ ᱟᱵᱚ ᱵᱚᱱ ᱟᱹᱠᱷᱨᱤᱧ ᱮᱱᱟ, ᱩᱱᱤ ᱜᱨᱟᱢ ᱯᱚᱧᱪᱟᱭᱮᱛ ᱥᱮ ᱯᱚᱧᱪᱟᱭᱮᱛ ᱥᱚᱢᱤᱛᱤ ᱟᱢᱟᱜ ᱠᱟᱹᱢᱤᱭᱟ ᱪᱮᱫᱟᱜ? ᱟᱢ ᱵᱟᱢ ᱟᱹᱠᱷᱨᱤᱧ ᱠᱟᱱ, ᱟᱢᱮᱢ ᱠᱚᱢ ᱡᱳᱨ ᱜᱮᱭᱟ, ᱩᱱᱤ ᱵᱟᱢ ᱢᱮᱱ ᱫᱟᱲᱮᱭᱟᱜ ᱠᱟᱱᱟ᱾ ᱛᱚ ᱱᱚᱝᱠᱟ ᱠᱟᱛᱮ ᱡᱟᱦᱟᱸᱭ ᱟᱵᱚ ᱵᱚᱱ ᱟᱹᱠᱷᱨᱤᱧᱚᱜ ᱠᱟᱱ, ᱱᱤᱭᱟᱹ ᱢᱤᱫᱴᱮᱡ ᱱᱚᱣᱟ ᱵᱮᱵᱽᱥᱟ ᱞᱮᱠᱟ ᱯᱚᱨᱤᱱᱚᱛᱚ ᱠᱟᱱᱟ᱾ ᱩᱱᱠᱩ ᱡᱟᱦᱟᱸᱭ ᱠᱚ ᱛᱤᱸᱜᱩᱜ ᱠᱟᱱᱟ, ᱩᱱᱠᱩ ᱴᱟᱠᱟ ᱯᱚᱭᱥᱟ ᱠᱚ ᱠᱷᱚᱨᱪᱟᱭᱮᱫᱟ, ᱡᱤᱞ, ᱪᱟᱴ, ᱪᱟᱠᱷᱱᱟ, ᱯᱟᱹᱣᱨᱟᱹ, ᱛᱟᱹᱲᱤ, ᱦᱟᱺᱰᱤ, ᱥᱟᱹᱲᱤ, ᱥᱟᱭᱟ, ᱠᱤᱪᱨᱤᱡ ᱠᱷᱟᱹᱰᱩᱣᱟᱹᱜ ᱛᱮᱠᱚ ᱠᱤᱨᱤᱧ ᱮᱫᱟ, ᱟᱠᱚ ᱠᱚ ᱡᱤᱛᱟᱹᱜ ᱠᱟᱱᱟ᱾ ᱱᱚᱸᱰᱮ ᱠᱷᱚᱱ ᱡᱤᱛᱟᱹᱣ ᱠᱟᱛᱮ ᱠᱚ ᱪᱟᱞᱟᱜ ᱠᱟᱱᱟ ᱚᱧᱪᱚᱞ ᱞᱮᱵᱮᱞ ᱨᱮ, ᱚᱸᱰᱮ ᱩᱱᱠᱩ ᱟᱨᱦᱚᱸ ᱮᱴᱟᱜ ᱥᱮᱫ ᱠᱚ ᱟᱹᱠᱷᱨᱤᱧᱚᱜ ᱠᱟᱱᱟ᱾ ᱟᱨ ᱟᱹᱠᱷᱨᱤᱧᱚᱜ ᱠᱟᱱ ᱨᱮᱦᱚᱸ ᱟᱵᱚ ᱡᱚᱱᱚᱜᱚᱱ, ᱟᱵᱚ ᱵᱟᱵᱟ ᱵᱮᱦᱨᱟ ᱨᱮᱭᱟᱜ ᱵᱚᱱ ᱵᱷᱩᱢᱤᱠᱟ ᱵᱚᱱ ᱯᱟᱞᱚᱱ ᱮᱫᱟ, ᱠᱷᱟᱹᱞᱤ ᱵᱚᱱ ᱠᱚᱭᱚᱜ ᱠᱟᱠᱚ ᱠᱟᱱᱟ, ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱟᱨ ᱵᱟᱠᱷᱟᱡ ᱧᱮᱞᱮ ᱞᱮᱠᱟ ᱠᱤᱱᱛᱩ ᱟᱵᱚ ᱵᱚᱱ ᱛᱷᱩᱯᱨᱩ ᱠᱮᱠᱚᱣᱟ᱾ ᱟᱵᱚ ᱚᱱᱟ ᱥᱚᱠᱛᱤ ᱟᱵᱚ ᱜᱮᱵᱚᱱ ᱠᱚᱢ ᱡᱳᱨ ᱠᱟᱜᱼᱟ᱾ ᱪᱮᱫᱟᱜ? ᱟᱵᱚ ᱞᱟᱦᱟ ᱨᱮᱜᱮ ᱵᱚᱱ ᱟᱹᱠᱷᱨᱤᱧ ᱠᱟᱱᱟ᱾ ᱛᱚ ᱟᱵᱚᱨᱮᱱ ᱵᱷᱳᱴᱟᱨ ᱟᱵᱚ ᱥᱚᱪᱮᱛᱚᱱ ᱠᱚ ᱦᱩᱭᱩᱜ ᱛᱟᱵᱚᱱᱟ ᱡᱮ ᱟᱹᱠᱷᱨᱤᱧ ᱟᱹᱠᱷᱨᱤᱧ ᱫᱚ ᱮᱠᱫᱚᱢ ᱵᱚᱱᱫᱚᱭ ᱦᱩᱭᱩᱜᱼᱟ᱾ ᱟᱨ ᱠᱤᱨᱤᱧ ᱟᱹᱠᱷᱨᱤᱧ ᱛᱤᱱ ᱫᱷᱟᱹᱨᱤᱡ ᱵᱟᱵᱚᱱ ᱵᱚᱱᱫᱚᱭᱟ, ᱛᱟᱦᱚᱞᱮ ᱠᱤᱱᱛᱩ ᱟᱵᱚᱣᱟᱜ ᱡᱟᱦᱟᱸ ᱩᱱᱱᱚᱛᱤ ᱵᱚᱱ ᱢᱮᱱᱮᱫ ᱠᱟᱱ, ᱚᱱᱟ ᱟᱨ ᱵᱟᱝ ᱵᱚᱱ ᱟᱥᱟ ᱫᱟᱲᱮᱭᱟᱜᱼᱟ᱾ ᱛᱚ ᱡᱟᱦᱟᱸ ᱱᱩᱱᱟᱹᱜ ᱢᱩᱞᱞᱚᱵᱟᱱ ᱡᱤᱱᱤᱥ, ᱡᱟᱦᱟᱸ ᱵᱷᱳᱴ, ᱡᱮ ᱱᱚᱣᱟ ᱟᱹᱠᱷᱨᱤᱧᱚᱜ ᱠᱟᱱ ᱵᱚᱱ, ᱟᱨ ᱱᱮᱜᱼᱮ ᱱᱤᱭᱟᱹ ᱤᱞᱮᱠᱥᱚᱱ ᱨᱮᱭᱟᱜ ᱢᱩᱨᱥᱩᱢ ᱨᱮ ᱱᱚᱝᱠᱟ ᱠᱟᱛᱮ ᱟᱵᱚᱨᱮᱱ ᱦᱚᱲ ᱠᱚ ᱫᱚᱦᱚ ᱠᱟᱠᱚ ᱠᱟᱱᱟ, 4 ᱵᱚᱪᱷᱚᱨ 11 ᱢᱟᱥ ᱠᱟᱹᱢᱤ ᱜᱮ ᱵᱟᱠᱚ ᱠᱟᱹᱢᱤᱭᱟ᱾ 4 ᱵᱚᱪᱷᱚᱨ 11 ᱢᱟᱥ ᱠᱟᱹᱢᱤ ᱜᱮ ᱵᱟᱠᱚ ᱠᱟᱹᱢᱤᱭᱟ, 1 ᱢᱟᱥ ᱠᱚ ᱠᱟᱹᱢᱤᱭᱟ᱾ ᱟᱫᱚ 1 ᱢᱟᱥ ᱠᱟᱹᱢᱤ ᱨᱮ ᱪᱮᱫ ᱠᱚ ᱪᱤᱠᱟᱹᱭᱟ? 1 ᱢᱟᱥ ᱫᱚ ᱞᱟᱜᱟᱛᱟᱨ ᱟᱵᱚᱨᱮᱱ ᱦᱚᱲ ᱫᱚ ᱱᱤᱥᱟᱹ ᱟᱨ ᱱᱤᱥᱟᱹ ᱠᱚ ᱫᱚᱦᱚ᱾ ᱦᱚᱯᱚᱱ ᱵᱟ, ᱛᱷᱚᱲᱟ ᱜᱟᱞᱢᱟᱨᱟᱣ ᱤᱧ ᱫᱤᱥᱟᱹ ᱞᱮᱫᱟ᱾ ᱵᱟᱝ, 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 ᱱᱤᱛᱚᱜ ᱫᱚ ᱮᱠᱫᱚᱢ ᱟᱞᱚᱢ ᱞᱟᱹᱭᱟ, ᱛᱷᱟᱱᱟ ᱞᱳᱰ ᱜᱮ᱾ ᱜᱟᱯᱟ ᱛᱟᱦᱞᱮ? ᱜᱟᱯᱟ ᱦᱚᱸ ᱩᱱᱤ ᱯᱷᱟᱨᱱᱟᱣ ᱠᱮᱫᱮᱭᱟ ᱠᱚ ᱚᱠᱚᱭᱴᱟᱜ ᱪᱚ᱾ ᱟᱨᱦᱚᱸ ᱤᱱᱠᱟᱹ ᱤᱱᱠᱟᱹ ᱛᱮᱜᱮ ᱩᱱᱤ ᱡᱮ 1 ᱢᱟᱥ ᱡᱮ ᱥᱚᱢᱚᱭ ᱩᱱᱤ ᱮᱛᱚ ᱡᱚᱵᱮ ᱟᱨ ᱡᱚᱵᱮ ᱨᱮᱠᱚ ᱫᱚᱦᱚ ᱠᱟᱫᱮᱭᱟ, ᱟᱢ ᱥᱟᱶ ᱜᱚᱞᱯᱚ ᱨᱮᱭᱟᱜ ᱯᱷᱩᱨᱥᱚᱛ ᱵᱟᱹᱱᱩᱜᱼᱟ᱾ ᱴᱷᱤᱠ ᱩᱱᱤ ᱤᱞᱮᱠᱥᱚᱱ ᱦᱤᱞᱳᱜ ᱫᱷᱟᱹᱨᱤᱡ ᱦᱚᱸᱠᱚ ᱱᱤᱥᱟᱹ ᱨᱮᱠᱚ ᱫᱚᱦᱚ ᱠᱟᱭᱟ᱾ ᱤᱞᱮᱠᱥᱚᱱ ᱨᱮ ᱤᱱᱠᱟ ᱛᱮᱜᱮ ᱠᱚ ᱮᱢ ᱤᱫᱤ ᱦᱚᱪᱚ ᱠᱮᱫᱮᱭᱟ, ᱥᱩᱠᱨᱤ ᱵᱚᱫᱤ ᱞᱮᱠᱟ ᱠᱚ ᱛᱚᱞ ᱠᱟᱛᱮ ᱥᱮ ᱚᱠᱟ ᱞᱮᱠᱟ ᱛᱮᱠᱚ ᱤᱫᱤ ᱠᱮᱫᱮᱭᱟ, ᱵᱷᱩᱴᱵᱷᱩᱴᱤ ᱴᱳᱴᱳ ᱛᱮ, ᱨᱤᱠᱥᱟ ᱛᱮ ᱮᱢ ᱠᱮᱫᱟᱭ᱾ ᱫᱚᱥᱟᱨ ᱦᱤᱞᱳᱜ ᱥᱩᱛᱤᱱᱟ, ᱦᱮᱱᱟ ᱵᱟᱹᱵᱩ, ᱪᱮᱫ ᱢᱮᱱᱮᱢ ᱢᱮᱱ ᱞᱮᱫᱟ? ᱟᱨᱮ ᱥᱚᱢᱚᱭ ᱢᱟ ᱩᱱᱤ ᱢᱟ ᱚᱱᱟ ᱱᱤᱥᱟᱹ ᱟᱨ ᱱᱤᱥᱟᱹ ᱨᱮᱜᱮ ᱠᱚ ᱯᱟᱨᱚᱢ ᱠᱮᱫᱮᱭᱟ ᱵᱟᱝ? ᱟᱫᱚ ᱯᱟᱨᱚᱢ ᱴᱷᱤᱠ ᱠᱟᱛᱮ ᱢᱮᱱᱫᱟ, "ᱪᱮᱫ ᱮᱢ ᱢᱮᱱ ᱞᱮᱫᱟ ᱵᱟᱹᱵᱩ?" ᱛᱚ ᱟᱢ ᱦᱚᱸ ᱚᱱᱟ ᱜᱮᱢ ᱢᱮᱱ ᱞᱮᱫᱟ ᱡᱮ ᱴᱷᱤᱠ ᱴᱷᱟᱠ ᱪᱤᱱᱛᱟᱹ ᱵᱷᱟᱵᱽᱱᱟ ᱠᱟᱛᱮ ᱮᱢ ᱦᱩᱭᱩᱜᱼᱟ ᱵᱟᱝ? ᱟᱫᱚ ᱚᱱᱟ ᱫᱚ ᱛᱷᱚᱲᱤ ᱟᱢ ᱥᱚᱸᱜᱮ ᱛᱮ ᱨᱚᱲ ᱫᱟᱭ, ᱩᱱᱤ ᱥᱩᱛᱤ ᱜᱮ ᱵᱟᱠᱚ ᱥᱩᱛᱤ ᱦᱚᱪᱚ ᱟᱫᱮᱭᱟ᱾ ᱪᱟᱵᱟᱭ ᱴᱷᱤᱠ ᱱᱟ, "ᱪᱮᱫ ᱮᱢ ᱢᱮᱱ ᱞᱮᱫᱟ ᱵᱟᱹᱵᱩ?" ᱛᱚᱠᱷᱚᱱ ᱫᱚ ᱪᱮᱫ ᱮᱢ ᱪᱤᱠᱟᱹᱭᱟ? ᱱᱚᱣᱟ ᱪᱟᱵᱟᱭᱮᱱᱟ ᱵᱟᱝ ᱚᱱᱟ ᱥᱚᱢᱚᱭ ᱫᱚ᱾ ᱛᱚ ᱟᱵᱚᱨᱮᱱ ᱦᱚᱲ ᱱᱚᱣᱟ ᱵᱟᱝ ᱠᱚ ᱵᱩᱡᱷᱟᱹᱣ ᱮᱫᱟ ᱡᱮ ᱱᱚᱜᱼᱚᱭ ᱡᱮ ᱤᱱᱟᱹ ᱫᱤᱱ ᱫᱷᱟᱹᱨᱤᱡ ᱜᱮ ᱡᱮ ᱱᱤᱥᱟᱹ ᱫᱚᱦᱚ ᱠᱟᱱ, ᱟᱨ ᱵᱟᱫ ᱵᱟᱹᱠᱤ 4 ᱵᱚᱪᱷᱚᱨ 11 ᱢᱟᱥ ᱟᱨ ᱟᱢ ᱥᱚᱸᱜᱮ ᱵᱟᱭ ᱵᱮᱵᱚᱦᱟᱨᱟ᱾ 4 ᱵᱚᱪᱷᱚᱨ 11 ᱢᱟᱥ ᱟᱢ ᱥᱚᱸᱜᱮ ᱵᱟᱭ ᱵᱮᱵᱚᱦᱟᱨ ᱞᱮᱫᱟ, 1 ᱢᱟᱥ ᱟᱢ ᱥᱚᱸᱜᱮ ᱱᱟᱯᱟᱭ ᱵᱮᱵᱚᱦᱟᱨ ᱠᱮᱫᱟ᱾ ᱟᱹᱰᱤ ᱢᱤᱱᱤᱢᱟᱢ ᱢᱩᱞᱞᱚ ᱛᱮ ᱟᱵᱚ ᱵᱚᱱ ᱱᱤᱭᱟᱹ ᱵᱷᱳᱴ ᱨᱮ ᱩᱱ ᱢᱟᱨᱟᱝ ᱫᱟᱲᱮ ᱵᱚᱱ ᱟᱹᱠᱷᱨᱤᱧ ᱜᱤᱰᱤ ᱠᱟᱜ ᱠᱟᱱᱟ᱾ ᱛᱚ ᱢᱤᱫᱴᱮᱡ ᱢᱟᱦᱟᱥᱚᱭ ᱱᱚᱝᱠᱟᱭ ᱩᱫᱟᱦᱚᱨᱚᱱ ᱮ ᱮᱢ ᱵᱟᱲᱟᱭ ᱜᱮᱭᱟ ᱡᱮ ᱢᱤᱫᱴᱮᱡ ᱵᱷᱳᱴᱟᱨ 500 ᱴᱟᱠᱟ ᱛᱮ ᱦᱚᱭᱛᱳ ᱟᱡ ᱚᱱᱟ ᱢᱤᱫᱴᱮᱡ ᱚᱠᱚᱭᱮ ᱡᱤᱛᱟᱹᱣ ᱮᱭᱟ ᱥᱮ ᱡᱟᱦᱟᱸᱭ ᱯᱨᱚᱛᱤᱱᱤᱫᱷᱤ ᱪᱩᱱᱟᱹᱣ ᱠᱮᱫᱮᱭᱟ, ᱩᱱᱤ ᱮᱢᱟᱣᱟᱫᱮᱭᱟ 500 ᱴᱟᱠᱟ᱾ 500 ᱴᱟᱠᱟ ᱡᱩᱫᱤ ᱮᱢᱟᱣᱟᱫᱮ ᱠᱷᱟᱡ ᱢᱤᱫᱴᱮᱡ ᱤᱞᱮᱠᱥᱚᱱ ᱨᱮ, ᱛᱤᱱᱟᱹᱜ ᱵᱚᱪᱷᱚᱨ ᱨᱮ ᱮᱢᱟᱣᱟᱫᱮᱭᱟ? 5 ᱵᱚᱪᱷᱚᱨ ᱨᱮᱭᱟᱜ᱾ 5 ᱵᱚᱪᱷᱚᱨ ᱨᱮᱭᱟᱜ ᱮᱢᱟᱣᱟᱫᱮᱭᱟ᱾ ᱵᱚᱪᱷᱚᱨ ᱨᱮᱢ ᱟᱹᱜᱩ ᱞᱮᱠᱷᱟᱡ 100 ᱴᱟᱠᱟ, ᱫᱤᱱ ᱨᱮᱢ ᱟᱹᱜᱩ ᱞᱮᱠᱷᱟᱡ 365 ᱫᱤᱱ ᱨᱮ ᱢᱤᱫ ᱵᱚᱪᱷᱚᱨ, ᱛᱚ 100 ᱴᱟᱠᱟ 365 ᱚᱱᱟ ᱵᱷᱟᱜᱽ ᱢᱮ, 8 ᱟᱱᱟ ᱵᱟᱝ ᱯᱟᱲᱟᱜ ᱠᱟᱱᱟ, 36 ᱯᱚᱭᱥᱟ ᱞᱮᱠᱟ ᱯᱟᱲᱟᱜ ᱠᱟᱱᱟ᱾ ᱛᱚ 36 ᱯᱚᱭᱥᱟ ᱛᱮ ᱩᱱᱟᱹᱜ ᱤᱢᱟᱱᱫᱟᱨ ᱦᱚᱲᱮᱢ ᱟᱹᱠᱷᱨᱤᱧ ᱫᱤᱱ ᱨᱮ᱾ ᱱᱤᱛᱚᱜ ᱢᱟ 2 ᱴᱟᱠᱟ ᱵᱟᱠᱚ ᱦᱟᱛᱟᱣᱮᱫ ᱠᱟᱱ ᱵᱷᱤᱠᱟᱹᱨᱤ, ᱠᱮᱞᱟᱫ ᱠᱚ ᱢᱮᱛᱟᱜ ᱠᱟᱱ᱾ ᱟᱨ ᱚᱱᱟ 36 ᱯᱚᱭᱥᱟ ᱢᱩᱞᱞᱚ ᱛᱮᱢ ᱟᱹᱠᱷᱨᱤᱧᱟ᱾ ᱟᱹᱠᱷᱨᱤᱧᱚᱜ ᱜᱮ ᱡᱩᱫᱤ ᱦᱩᱭ ᱠᱚᱜᱼᱟ 50,000, 1 ᱞᱟᱠᱷ, 2 ᱞᱟᱠᱷ, 5 ᱞᱟᱠᱷ ᱠᱷᱚᱡᱚᱜ ᱢᱮ᱾ ᱟᱹᱠᱷᱨᱤᱧᱚᱜ ᱜᱮ ᱡᱩᱫᱤ ᱦᱩᱭᱩᱜ ᱠᱚ ᱠᱷᱟᱡ ᱫᱚ, ᱤᱱᱟᱹ 36 ᱯᱚᱭᱥᱟ᱾ ᱟᱵᱚ ᱡᱟᱦᱟᱸᱭ ᱵᱚᱱ ᱟᱹᱥᱩᱞᱮᱫ ᱠᱚ ᱯᱚᱥᱩ, ᱜᱟᱹᱭ, ᱰᱟᱝᱨᱟ, ᱢᱤᱦᱩ, ᱢᱮᱨᱚᱢ, ᱱᱩᱠᱩ ᱦᱚᱸ ᱡᱩᱫᱤ ᱛᱷᱚᱲᱟ ᱠᱚ ᱜᱩᱱᱟᱹᱱ ᱞᱮᱠᱷᱟᱱ ᱟᱹᱰᱤ ᱞᱟᱡᱟᱣ ᱠᱚ ᱟᱹᱭᱠᱟᱹᱣ ᱠᱮᱭᱟ ᱡᱮ ᱤᱧ ᱟᱹᱠᱷᱨᱤᱧᱚᱜ ᱠᱟᱱᱟ 8,000, ᱱᱩᱭ 10,000, 40,000 ᱤᱧ ᱟᱹᱠᱷᱨᱤᱧᱚᱜ ᱠᱟᱱᱟ, ᱟᱨ ᱤᱧ ᱨᱮᱱ ᱢᱟᱹᱞᱤᱠ ᱮ ᱟᱹᱠᱷᱨᱤᱧ ᱮᱱᱟ 36 ᱯᱚᱭᱥᱟ ᱛᱮ᱾ ᱟᱹᱰᱤ ᱞᱟᱡᱟᱣ ᱠᱚ ᱟᱹᱭᱠᱟᱹᱣ ᱠᱮᱭᱟ᱾ ᱱᱤᱭᱟᱹ ᱛᱮᱵᱚᱱ ᱟᱵᱚ 75 ᱵᱚᱪᱷᱚᱨ ᱫᱷᱚᱨᱮ, ᱢᱤᱫ ᱵᱟᱨ ᱵᱚᱪᱷᱚᱨ ᱫᱚ ᱵᱟᱝ, 75 ᱵᱚᱪᱷᱚᱨ ᱫᱷᱚᱨᱮ ᱤᱱᱟᱹ ᱜᱩᱱᱟᱹᱱ ᱨᱮᱵᱚᱱ ᱦᱮᱡ ᱠᱟᱱᱟ᱾ ᱟᱵᱚᱣᱟᱜ ᱡᱮ ᱡᱟᱦᱟᱸᱭ ᱵᱚᱱ ᱟᱹᱥᱩᱞᱮᱫ ᱠᱚ, ᱱᱩᱠᱩ ᱠᱷᱚᱡ ᱦᱚᱸ ᱟᱵᱚᱣᱟᱜ ᱫᱟᱢ ᱫᱚ 36 ᱯᱚᱭᱥᱟ᱾ ᱱᱚᱣᱟ ᱟᱵᱚᱨᱮᱱ ᱦᱚᱲ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ᱾ ᱱᱩᱠᱩ ᱢᱮᱨᱚᱢ ᱦᱚᱸ ᱞᱟᱡᱟᱣ ᱠᱚ ᱟᱹᱭᱠᱟᱹᱣ ᱜᱮᱭᱟ, ᱦᱮᱸᱛᱮ ᱟᱹᱰᱤ ᱞᱟᱡᱟᱣ ᱤᱧ ᱟᱹᱭᱠᱟᱹᱣᱟ, ᱤᱧ ᱨᱮᱱ ᱢᱟᱹᱞᱤᱠ 36 ᱯᱚᱭᱥᱟ ᱛᱮ ᱟᱹᱠᱷᱨᱤᱧᱟᱭ, 36 ᱯᱚᱭᱥᱟ ᱫᱤᱱ ᱛᱮ, ᱤᱧ ᱠᱷᱚᱡ ᱦᱚᱸ ᱫᱟᱢ ᱠᱚᱢ᱾ ᱩᱱᱠᱩ ᱛᱷᱚᱲᱟ ᱠᱚ ᱜᱩᱱᱟᱹᱱ ᱞᱮᱱᱠᱷᱟᱱ᱾ ᱛᱚ ᱱᱚᱣᱟ ᱟᱵᱚ ᱵᱤᱪᱟᱹᱨ ᱵᱤᱥᱞᱮᱥᱚᱱ ᱨᱮᱭᱟᱜ ᱡᱟᱹᱨᱩᱲ ᱢᱮᱱᱟᱜᱼᱟ᱾ ᱩᱱ ᱢᱟᱨᱟᱝ ᱢᱩᱞᱞᱚᱵᱟᱱ ᱡᱤᱱᱤᱥ᱾ ᱚᱱᱟᱛᱮ ᱢᱤᱫᱴᱮᱡ ᱩᱫᱟᱦᱚᱨᱚᱱ ᱚᱱᱟ ᱯᱨᱚᱥᱚᱝᱜ ᱤᱧ ᱞᱟᱹᱭᱟ᱾ ᱢᱤᱫᱴᱮᱡ ᱠᱤᱥᱟᱹᱬ ᱨᱮ, ᱢᱤᱫᱴᱮᱡ ᱠᱤᱥᱟᱹᱬ ᱴᱷᱮᱡ ᱵᱟᱨᱭᱟ ᱦᱚᱲ ᱠᱤᱱ ᱪᱟᱞᱟᱣ ᱞᱮᱱᱟ, ᱢᱤᱫᱴᱮᱡ ᱠᱤᱥᱟᱹᱬ ᱴᱷᱮᱡ᱾ ᱟᱫᱚ ᱢᱤᱫ ᱦᱚᱲ ᱫᱚᱭ ᱠᱩᱥᱤ ᱧᱚᱜ ᱟᱭ ᱠᱟᱱ ᱛᱟᱦᱮᱱᱟ ᱟᱨ ᱢᱤᱫ ᱦᱚᱲ ᱫᱚ ᱵᱟᱭ ᱠᱩᱥᱤᱭᱟᱭᱟ᱾ ᱢᱤᱫ ᱫᱚᱢ ᱛᱮᱠᱤᱱ ᱦᱮᱡ ᱠᱟᱱᱟ᱾ ᱛᱟᱦᱞᱮ ᱢᱤᱫ ᱫᱚᱢ ᱛᱮᱠᱤᱱ ᱦᱮᱡ ᱠᱟᱱ ᱠᱷᱟᱡ ᱪᱮᱫ ᱮᱢᱟᱭᱟ? ᱚᱠᱚᱭᱮ ᱠᱩᱥᱤᱭᱟᱭᱟ ᱩᱱᱤ ᱫᱚ ᱦᱚᱛᱚᱫ ᱮ ᱮᱢᱟᱣᱟᱫᱮᱭᱟ, ᱟᱨ ᱚᱠᱚᱭ ᱵᱟᱭ ᱠᱩᱥᱤᱭᱟᱭᱟ ᱩᱱᱤ ᱫᱚ ᱫᱟᱹᱞ ᱮ ᱮᱢᱟᱣᱟᱫᱮᱭᱟ᱾ ᱰᱟᱦᱟᱨ ᱨᱮᱫᱚ, ᱰᱟᱦᱟᱨ ᱡᱚᱠᱷᱚᱱ ᱱᱚᱜᱼᱚᱭ ᱡᱮ ᱦᱟᱱᱟᱴᱟᱜ ᱟᱹᱛᱩ ᱦᱚᱭᱛᱳ ᱚᱱᱟ ᱠᱩᱨᱩᱢᱡᱚ ᱠᱟᱱᱟ ᱛᱚ, ᱚᱱᱛᱮ ᱠᱤᱱ ᱪᱟᱞᱟᱣᱱᱟ, ᱱᱚᱣᱟᱴᱟᱜ ᱟᱹᱛᱩ ᱨᱮ ᱠᱤᱥᱟᱹᱬ ᱢᱮᱱᱟᱭᱟ᱾ ᱰᱟᱦᱟᱨ ᱨᱮᱫᱚ ᱩᱱᱤ ᱦᱚᱛᱚᱫ ᱮᱢᱚᱜ ᱦᱚᱲ ᱫᱚᱭ ᱢᱚᱱᱮ ᱠᱮᱫᱟ ᱪᱮᱫ ᱟᱨ ᱱᱚᱣᱟ ᱦᱚᱛᱚᱫ ᱤᱧ ᱤᱫᱤ ᱵᱟᱲᱟᱭᱟ, ᱦᱚᱛᱚᱫ ᱮᱢ ᱤᱫᱤ ᱞᱮᱠᱷᱟᱱ ᱦᱚᱭᱚ ᱦᱩᱭᱩᱜᱼᱟ, ᱜᱮᱫ ᱦᱩᱭᱩᱜᱼᱟ, ᱵᱤᱵᱷᱤᱱᱱᱚ ᱨᱚᱠᱚᱢ ᱠᱷᱤᱴᱠᱟᱹᱞ ᱢᱮᱱᱟᱜᱼᱟ᱾ ᱚᱱᱟ ᱵᱟᱫ ᱠᱟᱛᱮ ᱵᱟᱱᱟᱨ ᱜᱮᱛᱚ ᱩᱛᱩ ᱡᱤᱱᱤᱥ ᱠᱟᱱᱟ᱾ ᱱᱚᱣᱟ ᱮᱢᱟᱜ ᱢᱮᱭᱟ, ᱫᱮᱱ ᱚᱱᱟ ᱫᱟᱹᱞ ᱫᱚ ᱤᱢᱟᱹᱧ ᱢᱮ ᱟᱨ ᱚᱱᱟ ᱦᱚᱛᱚᱫ ᱦᱟᱛᱟᱣ ᱢᱮ᱾ ᱵᱚᱫᱚᱞ ᱠᱮᱫᱟ ᱠᱤᱱ ᱢᱟᱡᱷᱠᱷᱟᱱᱮ ᱨᱮ᱾ ᱛᱚ ᱵᱚᱫᱚᱞ ᱠᱮᱫ ᱠᱷᱟᱡ ᱠᱤᱱ, ᱵᱟᱨ ᱯᱮ ᱫᱤᱱ ᱯᱚᱨ ᱟᱨᱦᱚᱸ ᱩᱱᱤ ᱚᱠᱚᱭᱮ ᱠᱩᱥᱤᱭᱟᱭ ᱠᱟᱱ ᱛᱟᱦᱮᱱᱟ, ᱩᱱᱤ ᱦᱚᱲ ᱠᱤᱥᱟᱹᱬ ᱴᱷᱮᱡ ᱪᱟᱞᱟᱣ ᱮᱱᱟ᱾ ᱟᱫᱚ ᱢᱮᱱᱫᱟ, "ᱧᱟᱢ ᱞᱮᱫᱟᱢ?" "ᱪᱮᱫ ᱤᱧ ᱧᱟᱢ ᱞᱮᱫᱟ?" "ᱦᱚᱛᱚᱫ ᱨᱮ ᱡᱮ ᱛᱟᱦᱮᱸ ᱠᱟᱱ, ᱦᱚᱛᱚᱫ ᱨᱮ ᱛᱟᱦᱮᱸ ᱠᱟᱱ, ᱦᱚᱛᱚᱫ ᱨᱮᱧ ᱵᱚᱫᱚᱞ ᱠᱮᱫ᱾" ᱟᱫᱚ ᱢᱤᱱᱤᱢᱟᱢ ᱡᱚᱠᱷᱚᱱ ᱵᱩᱫᱽᱫᱷᱤ ᱴᱩᱠᱩ ᱵᱟᱝ ᱛᱟᱦᱮᱱᱟ, ᱛᱟᱦᱞᱮ ᱟᱢ ᱫᱚ ᱮᱢ ᱠᱟᱛᱮ ᱦᱚᱸ ᱟᱨ ᱵᱟᱢ ᱞᱟᱦᱟ ᱫᱟᱲᱮᱭᱟᱜᱼᱟ᱾ ᱦᱚᱛᱚᱫ ᱨᱮ ᱡᱮ ᱥᱚᱱᱟ ᱛᱟᱦᱮᱸ ᱠᱟᱱ ᱦᱟᱯ ᱠᱮᱡᱤ, ᱛᱚ ᱚᱱᱟ ᱫᱚ ᱞᱟᱦᱟ ᱨᱮᱢ ᱞᱟᱹᱭᱟᱹᱧᱟ ᱛᱚ, ᱞᱟᱹᱭᱟᱹᱧᱟᱢ ᱛᱚ᱾ ᱟᱫᱚ ᱢᱤᱫ ᱫᱚᱢ ᱫᱚᱵᱮᱱ ᱦᱮᱡ ᱠᱟᱱᱟ, ᱪᱤᱠᱟᱹᱛᱤᱧ ᱞᱟᱹᱭᱟᱢᱟ? ᱪᱤᱠᱟᱹᱛᱤᱧ ᱞᱟᱹᱭᱟᱢᱟ ᱢᱤᱫ ᱫᱚᱢ ᱛᱮ? ᱚᱱᱟ ᱫᱚ ᱵᱟᱝ ᱵᱩᱡᱷᱟᱹᱣ ᱦᱩᱭᱩᱜ ᱛᱟᱢᱟ᱾ ᱦᱚᱛᱚᱫ ᱵᱷᱤᱛᱤᱨ ᱨᱮᱧ ᱵᱷᱚᱨᱟᱣ ᱠᱟᱛᱮ ᱤᱧ ᱫᱚᱦᱚ ᱠᱟᱫᱟ, ᱟᱫᱚ ᱦᱟᱹᱱᱤ ᱴᱷᱮᱱ ᱤᱧ ᱵᱚᱫᱚᱞ ᱠᱮᱫ ᱡᱮ, ᱟᱫᱚ ᱱᱤᱛᱚᱜ ᱫᱚ ᱪᱤᱠᱟᱹᱭᱟᱢ? ᱨᱚᱲ ᱨᱮᱭᱟᱜ ᱚᱫᱷᱤᱠᱟᱨ ᱟᱵᱚ ᱨᱟᱡᱟ ᱞᱟᱹᱜᱤᱫ ᱠᱚ ᱮᱢᱟᱣ ᱟᱠᱟᱫ ᱵᱚᱱᱟ᱾ ᱟᱨ ᱟᱵᱚ ᱚᱱᱟ ᱵᱷᱤᱠᱟᱹᱨᱤ ᱵᱮᱱᱟᱜ ᱞᱟᱹᱜᱤᱫ ᱱᱚᱣᱟ ᱜᱮᱵᱚᱱ ᱢᱚᱡᱽᱵᱩᱛ ᱫᱟ᱾ ᱱᱩᱱ ᱢᱟᱨᱟᱝ ᱢᱤᱫᱴᱮᱡ ᱡᱟᱦᱟᱸᱭ ᱵᱷᱳᱴ ᱨᱮᱭᱟᱜ ᱚᱫᱷᱤᱠᱟᱨ ᱮᱢ ᱦᱚᱴᱚ ᱠᱟᱜ ᱵᱚᱱ ᱵᱟᱵᱟ ᱥᱟᱦᱮᱵᱽ ᱟᱢᱵᱮᱫᱠᱚᱨ, ᱟᱵᱚ ᱨᱟᱡᱟ ᱢᱮᱱᱛᱮ ᱮᱢᱟ ᱠᱟᱜ ᱵᱚᱱᱟ, ᱱᱚᱣᱟ ᱵᱷᱤᱠᱟᱹᱨᱤ ᱨᱮᱭᱟᱜ ᱵᱚᱱ ᱢᱚᱡᱽᱵᱩᱛ ᱫᱟ᱾ ᱟᱫᱚ ᱵᱟᱵᱟ ᱥᱟᱦᱮᱵᱽ ᱟᱢᱵᱮᱫᱠᱚᱨ ᱡᱩᱫᱤ ᱡᱤᱣᱮᱫ ᱮ ᱛᱟᱦᱮᱸ ᱞᱮᱱ ᱠᱷᱟᱡ ᱫᱚ ᱟᱵᱚ ᱪᱮᱛᱟᱱ ᱨᱮ ᱪᱮᱫ ᱞᱮᱠᱟᱭ ᱚᱵᱷᱤᱡᱟᱱᱮ ᱪᱟᱞᱟᱣ ᱠᱮᱭᱟ? ᱚᱠᱟ ᱡᱚᱠᱷᱚᱱ ᱵᱷᱳᱴ ᱨᱮᱭᱟᱜ ᱚᱫᱷᱤᱠᱟᱨ ᱵᱟᱝ ᱛᱟᱦᱮᱸ ᱠᱟᱱᱟ, 1950 ᱥᱟᱞ 26ᱥᱮ ᱡᱟᱱᱩᱣᱟᱨᱤ ᱛᱟᱭᱚᱢ ᱞᱟᱦᱟ, ᱟᱵᱚ ᱥᱚᱸᱜᱮ ᱡᱟᱦᱟᱸᱭ ᱠᱚ ᱥᱟᱥᱚᱠ ᱠᱚ ᱛᱟᱦᱮᱸ ᱠᱟᱱᱟ, ᱱᱩᱠᱩ ᱯᱚᱥᱩ ᱛᱩᱞᱞᱚ ᱠᱚ ᱟᱪᱚᱨᱚᱱᱮᱫ ᱠᱟᱱ ᱛᱟᱦᱮᱱᱟ᱾ ᱯᱚᱥᱩ ᱛᱩᱞᱞᱚ ᱟᱪᱚᱨᱚᱱ ᱦᱩᱭᱩᱜ ᱠᱟᱱ ᱛᱟᱦᱮᱱᱟ ᱟᱵᱚ ᱥᱚᱸᱜᱮ᱾ ᱡᱮᱢᱚᱱ ᱱᱚᱛᱮ ᱨᱮ ᱜᱟᱹᱭ ᱠᱚ ᱢᱮᱱᱟᱜ ᱠᱚᱣᱟ ᱥᱮ ᱵᱟᱝ, ᱢᱮᱨᱚᱢ ᱠᱚ ᱢᱮᱱᱟᱜ ᱠᱚᱣᱟ ᱥᱮ ᱵᱟᱝ, ᱛᱚᱞ ᱜᱤᱰᱤ ᱦᱚᱴᱚ ᱠᱟᱫᱮᱭᱟᱢ᱾ ᱩᱱᱤ ᱫᱟᱜ ᱮᱢ ᱧᱩᱣᱟᱭ ᱠᱟᱱᱟ ᱥᱮ ᱵᱟᱢ ᱧᱩᱣᱟᱭ ᱠᱟᱱᱟ, ᱯᱷᱮᱨᱟᱣ ᱤᱫᱤ ᱠᱟᱱᱟ ᱥᱮ ᱵᱟᱢ ᱯᱷᱮᱨᱟᱣ ᱤᱫᱤ ᱠᱟᱱᱟ, ᱡᱟᱦᱟᱸᱭ ᱯᱨᱚᱛᱤᱵᱟᱫ ᱫᱟᱲᱮᱭᱟᱜ ᱠᱟᱱᱟᱭ ᱠᱤ? ᱵᱟᱭ ᱯᱨᱚᱛᱤᱵᱟᱫ ᱫᱟᱲᱮᱭᱟᱜ ᱠᱟᱱᱟ᱾ ᱛᱚ ᱱᱤᱭᱟᱹ ᱵᱷᱳᱴ ᱨᱮᱭᱟᱜ ᱚᱫᱷᱤᱠᱟᱨ ᱦᱚᱸ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱟᱵᱚ ᱥᱚᱸᱜᱮ ᱦᱚᱸ ᱱᱚᱜᱼᱚ ᱱᱚᱝᱠᱟ ᱠᱤᱱᱛᱩ ᱠᱚ ᱵᱮᱵᱚᱦᱟᱨ ᱠᱮᱭᱟ ᱡᱟᱦᱟᱸᱭ ᱥᱟᱥᱚᱠ ᱜᱳᱥᱴᱤ᱾ ᱛᱚ ᱵᱷᱳᱴ ᱨᱮᱭᱟᱜ ᱚᱫᱷᱤᱠᱟᱨ ᱦᱮᱡ ᱠᱟᱱᱛᱮ ᱟᱵᱚ ᱠᱚ ᱯᱩᱪᱷᱟᱹᱣᱮᱫ ᱵᱚᱱᱟ, ᱟᱵᱚ ᱠᱚ ᱢᱤᱫ ᱢᱟᱥ ᱠᱚ ᱧᱩ ᱦᱚᱪᱚᱭᱮᱫ ᱵᱚᱱᱟ, ᱟᱵᱚ ᱡᱚᱢ ᱠᱚ ᱮᱢᱟ ᱵᱚᱱ ᱠᱟᱱᱟ, ᱡᱤᱞ ᱪᱟᱨ ᱪᱟᱠᱷᱱᱟ ᱠᱚ ᱮᱢᱟ ᱵᱚᱱ ᱠᱟᱱᱟ᱾ ᱱᱤᱭᱟᱹ ᱫᱚ ᱵᱟᱝ ᱠᱟᱱᱟ ᱡᱮ ᱟᱢᱟᱜ ᱩᱱᱤ ᱠᱟᱹᱢᱤᱭᱟᱭ᱾ ᱟᱫᱚ ᱩᱱᱟᱹᱜ ᱢᱩᱞᱞᱚᱵᱟᱱ ᱡᱤᱱᱤᱥ ᱟᱵᱚ ᱡᱟᱱᱛᱮ ᱚᱡᱟᱱᱛᱮ ᱡᱟᱦᱟᱸᱭ ᱵᱚᱱ ᱡᱤᱛᱟᱹᱣ ᱟᱹᱜᱩ ᱟᱠᱟᱫ ᱠᱚᱣᱟ, ᱱᱩᱠᱩ ᱪᱮᱫ ᱠᱚ ᱪᱤᱠᱟᱹᱣ ᱟᱠᱟᱫ, ᱱᱟᱥᱮᱭᱟᱜ ᱢᱤᱫᱴᱮᱡ ᱠᱷᱚᱛᱤᱭᱟᱱ ᱮᱢᱟᱹᱧ᱾ ᱤᱱᱟᱹ ᱛᱟᱭᱚᱢ ᱡᱟᱦᱟᱸᱭ ᱡᱮᱞᱟ ᱚᱫᱷᱭᱚᱠᱠᱷᱚ ᱢᱮᱱᱟᱭᱟ, ᱩᱱᱤ ᱱᱟᱦᱟᱜ ᱱᱚᱣᱟ ᱠᱚ ᱵᱤᱥᱚᱭ ᱛᱮ ᱞᱟᱹᱭ ᱜᱮᱭᱟ᱾ ᱛᱚ 75 ᱵᱚᱪᱷᱚᱨ ᱨᱮ ᱢᱤᱱᱤᱢᱟᱢ ᱡᱮ ᱥᱩᱵᱤᱫᱷᱟ ᱴᱩᱠᱩ ᱡᱚᱱᱚᱜᱚᱱ ᱮᱢᱟ ᱠᱚ ᱦᱩᱭᱩᱜ, ᱴᱟᱺᱰᱤ ᱛᱮ ᱨᱟᱪᱟ ᱛᱮ ᱨᱮᱭᱟᱜ ᱡᱮ ᱢᱤᱱᱤᱢᱟᱢ ᱥᱩᱵᱤᱫᱷᱟ ᱴᱩᱠᱩ, ᱡᱟᱦᱟᱱᱟᱜ ᱮᱢᱟᱹᱧᱟ ᱥᱮ ᱵᱟᱢ ᱮᱢᱟᱹᱧᱟ, ᱢᱤᱱᱤᱢᱟᱢ ᱥᱩᱵᱤᱫᱷᱟ ᱴᱩᱠᱩ ᱴᱟᱺᱰᱤ ᱛᱮ ᱨᱟᱪᱟ ᱛᱮ ᱯᱷᱨᱤ ᱛᱮᱢ ᱠᱚᱨᱟᱣᱟ᱾ ᱤᱱᱟᱹ ᱴᱟᱺᱰᱤ ᱛᱮ ᱨᱟᱪᱟ ᱛᱮ ᱴᱩᱠᱩ ᱵᱚᱨᱛᱚᱢᱟᱱ ᱛᱟᱹᱨᱤᱠᱷ ᱨᱮ ᱯᱷᱨᱤ ᱵᱟᱹᱱᱩᱜᱼᱟ᱾ ᱵᱚᱨᱛᱚᱢᱟᱱ ᱛᱟᱹᱨᱤᱠᱷ ᱨᱮ ᱢᱤᱱᱤᱢᱟᱢ ᱡᱮ ᱡᱚᱱᱚᱜᱚᱱ ᱥᱩᱵᱤᱫᱷᱟ ᱮᱢᱟᱣ ᱠᱚ ᱦᱩᱭ ᱠᱚᱜᱼᱟ, ᱴᱟᱺᱰᱤ ᱛᱮ ᱨᱟᱪᱟ ᱛᱮ ᱱᱩᱱᱱᱚᱛᱚᱢ ᱢᱤᱫᱴᱮᱱ ᱥᱩᱵᱤᱫᱷᱟ, ᱱᱤᱭᱟᱹ ᱦᱚᱸ ᱟᱹᱠᱷᱨᱤᱧ ᱮᱱᱟ᱾ ᱛᱚ ᱱᱚᱣᱟ ᱟᱵᱚ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ ᱡᱚᱱᱚᱜᱚᱱ ᱠᱚ, ᱡᱮ ᱢᱤᱱᱤᱢᱟᱢ ᱥᱩᱵᱤᱫᱷᱟ ᱴᱩᱠᱩ ᱡᱚᱱᱚᱜᱚᱱ ᱡᱮ ᱮᱢ ᱦᱩᱭ ᱠᱚᱜ, 75 ᱵᱚᱪᱷᱚᱨ ᱫᱷᱚᱨᱮ ᱡᱟᱦᱟᱸᱭ ᱵᱚᱱ ᱨᱟᱡᱽ ᱨᱟᱯᱟᱡᱽ ᱨᱮᱵᱚᱱ ᱟᱹᱜᱩᱭᱮᱫ ᱠᱚ, ᱱᱤᱭᱟᱹ ᱴᱟᱺᱰᱤ ᱛᱮ ᱨᱟᱪᱟ ᱛᱮ ᱢᱤᱱᱤᱢᱟᱢ ᱥᱩᱵᱤᱫᱷᱟ ᱡᱚᱠᱷᱚᱱ ᱵᱟᱠᱚ ᱮᱢᱟ ᱵᱚᱱ ᱠᱟᱱᱟ, ᱱᱩᱠᱩ ᱫᱚ ᱟᱵᱚᱨᱮᱱ ᱦᱚᱲ ᱠᱟᱱᱟ ᱠᱚ? ᱵᱟᱝ ᱠᱟᱱᱟ ᱠᱚ᱾ ᱱᱚᱣᱟ ᱢᱤᱫᱴᱮᱡ ᱩᱫᱟᱦᱚᱨᱚᱱ ᱤᱧ ᱢᱟᱡᱷᱮ ᱢᱚᱫᱽᱫᱷᱮᱧ ᱞᱟᱹᱭ ᱵᱟᱲᱟᱭ ᱜᱮᱭᱟ, ᱚᱱᱟ ᱞᱟᱹᱭ ᱥᱟᱱᱟᱧ ᱜᱮᱭᱟ ᱡᱮ ᱥᱴᱮᱥᱚᱱ ᱨᱮ ᱢᱤᱫᱴᱟᱝ ᱦᱚᱲ ᱠᱟᱹᱢᱤ ᱠᱟᱛᱮ ᱦᱮᱡ ᱟᱠᱟᱱᱟ, ᱠᱟᱹᱢᱤ ᱠᱟᱛᱮ ᱚᱱᱟ ᱴᱟᱺᱰᱤ ᱛᱮ ᱴᱷᱮᱡ ᱞᱟᱭᱤᱱ ᱟᱠᱟᱱᱟ, ᱴᱟᱺᱰᱤ ᱛᱮ ᱨᱮᱭᱟᱜ ᱵᱮᱜᱽ ᱦᱮᱡ ᱠᱟᱣᱫᱮᱭᱟ, ᱟᱫᱷᱟ ᱜᱷᱚᱱᱴᱟ ᱫᱷᱚᱨᱮ ᱞᱟᱭᱤᱱ ᱟᱠᱟᱱᱟ, ᱟᱫᱷᱟ ᱜᱷᱚᱱᱴᱟ ᱯᱚᱨ ᱚᱸᱰᱮ ᱵᱟᱛᱷᱨᱩᱢ ᱮ ᱧᱟᱢ ᱠᱮᱫᱟ᱾ ᱧᱮᱞ, ᱵᱟᱛᱷᱨᱩᱢ ᱚᱸᱰᱮ ᱵᱮᱵᱚᱦᱟᱨ ᱠᱮᱫᱟᱭ, ᱤᱱᱟᱹ ᱛᱟᱭᱚᱢ ᱟᱡ ᱯᱟᱥᱮ, ᱟᱡ ᱯᱚᱨᱮ ᱨᱮ ᱢᱤᱫ ᱦᱚᱲᱮ ᱛᱟᱦᱮᱸ ᱠᱟᱱᱟ, ᱪᱮᱛᱟᱱ ᱨᱮ ᱩᱱᱤ ᱵᱟᱛᱨᱚᱢ ᱦᱚᱴᱚ ᱠᱟᱜ, ᱪᱮᱛᱟᱱ ᱨᱮ, ᱯᱮᱱ ᱨᱮᱫᱚ ᱵᱟᱝ᱾ ᱱᱩᱭᱴᱟᱜ ᱡᱮ ᱩᱱᱤ ᱛᱟᱭᱚᱢᱮ ᱞᱟᱦᱟᱭᱮᱱ, ᱩᱱᱤ ᱢᱮᱛᱟᱭ ᱠᱟᱱᱟ, "ᱦᱤᱡᱩᱜ ᱢᱮ, ᱱᱚᱣᱟ ᱫᱟᱜ ᱫᱩᱞ ᱦᱚᱴᱚᱣᱟᱜ ᱢᱮ᱾" ᱟᱫᱚ ᱪᱮᱫᱟᱜ ᱤᱧ ᱫᱟᱜ ᱤᱧ ᱫᱩᱞ ᱦᱚᱴᱚᱣᱟᱜ? ᱚᱱᱟ ᱪᱮᱛᱟᱱ ᱨᱮ ᱡᱮ ᱯᱟᱭᱠᱷᱟᱱᱟ ᱠᱮᱫ? ᱵᱟᱝ, ᱵᱟᱝ, ᱤᱧ ᱠᱷᱚᱱ ᱞᱟᱦᱟ ᱦᱚᱲ ᱡᱟᱦᱟᱸᱭ ᱛᱟᱦᱮᱸ ᱠᱟᱱᱟ, ᱩᱱᱤᱧ ᱯᱟᱭᱠᱷᱟᱱᱟ ᱦᱚᱴᱚ ᱠᱟᱜᱼᱟ᱾ ᱪᱮᱫᱟᱜ ᱵᱟᱢ ᱚᱨ ᱨᱩᱣᱟᱹᱲ ᱛᱩᱝᱜᱩ ᱞᱮᱫᱮᱭᱟ? ᱟᱫᱚ ᱮᱠᱮ ᱛᱚ ᱟᱫᱷᱟ ᱜᱷᱚᱱᱴᱟ ᱫᱷᱚᱨᱮ ᱞᱟᱭᱤᱱ ᱟᱠᱟᱫᱟᱹᱧ ᱩᱱᱤ ᱯᱟᱭᱠᱷᱟᱱᱟ ᱨᱮᱭᱟᱜ ᱵᱮᱜᱽ ᱛᱮ, ᱟᱨᱦᱚᱸ ᱢᱤᱛᱟᱹᱧ ᱠᱟᱱᱟ, "ᱫᱟᱜ ᱫᱩᱞ ᱢᱮ", ᱤᱧ ᱥᱚᱢᱚᱭᱤᱧ ᱧᱟᱢ ᱞᱮᱫᱟ ᱠᱤ? ᱤᱱᱠᱟᱹ ᱛᱮᱜᱮᱧ ᱯᱟᱨᱚᱢ ᱠᱮᱫᱟ ᱵᱟᱝ? ᱤᱱᱠᱟᱹ ᱛᱮᱜᱮᱧ ᱯᱟᱨᱚᱢ ᱠᱮᱫᱟ᱾ ᱛᱚ ᱫᱩ ᱛᱟᱦᱞᱮ ᱞᱟᱦᱟᱭ ᱟᱹᱜᱩᱭ ᱯᱮ᱾ ᱛᱚ ᱞᱟᱦᱟᱭ ᱫᱚ ᱪᱟᱞᱟᱣ ᱮᱱᱟ᱾ ᱛᱟᱦᱞᱮ ᱚᱠᱚᱭ ᱠᱮᱥ ᱠᱟᱣᱩᱱᱴᱟᱨ ᱨᱮ ᱠᱷᱟᱹᱞᱤ ᱫᱩᱲᱩᱵ ᱠᱟᱛᱮ ᱯᱚᱭᱥᱟ ᱞᱮᱠᱷᱟᱭ ᱠᱟᱱ, ᱚᱱᱟ ᱯᱮᱪᱷᱟ 5 ᱴᱟᱠᱟ, ᱯᱟᱭᱠᱷᱟᱱᱟ 10 ᱴᱟᱠᱟ, 15 ᱴᱟᱠᱟᱭ ᱦᱟᱛᱮᱫ ᱛᱟᱢ, ᱩᱱᱤ ᱦᱮᱡ ᱦᱩᱭᱮᱱ ᱛᱟᱭᱟ, ᱚᱱᱟ ᱜᱮᱴ ᱨᱮ ᱯᱷᱮᱱᱟᱭᱤᱞ ᱴᱮᱱᱟᱭᱤᱞ ᱡᱚᱞ ᱴᱚᱞ ᱰᱷᱟᱞᱟᱣ ᱦᱩᱭᱮᱱ ᱛᱟᱭᱟ, ᱫᱟᱜ ᱫᱩᱞ ᱦᱩᱭᱮᱱ, ᱥᱟᱯᱷᱟ ᱦᱩᱭᱮᱱ ᱛᱟᱭᱟ, ᱛᱚᱵᱮ ᱛᱚ ᱟᱨᱦᱚᱸ ᱠᱚ ᱵᱮᱵᱚᱦᱟᱨ ᱫᱟᱲᱮᱭᱟᱫᱟ᱾ ᱵᱟᱨᱦᱮ ᱨᱮ ᱟᱡ ᱨᱮᱱ ᱫᱚᱞ ᱠᱚ ᱛᱟᱦᱮᱸ ᱠᱟᱱ, ᱩᱱᱤ ᱢᱮᱛᱟ ᱠᱚ ᱠᱟᱱᱟ, "ᱫᱩᱲᱩᱵ ᱠᱟᱛᱮ ᱯᱚᱭᱥᱟᱢ ᱦᱟᱛᱟᱣᱟ? ᱦᱮᱸ? ᱤᱧᱟᱜ ᱤᱡ ᱥᱟᱯᱷᱟ ᱞᱮᱛᱤᱧ ᱞᱮᱢ, ᱛᱚᱵᱮ ᱛᱚ ᱞᱟᱝ ᱚᱱᱟ 15 ᱴᱟᱠᱟ ᱫᱚ ᱥᱚᱫᱚᱜ ᱠᱟᱱᱟ᱾" ᱯᱨᱚᱛᱤᱵᱟᱫ ᱞᱮᱫᱟᱭ, ᱱᱚᱜᱼᱚ ᱱᱚᱝᱠᱟ ᱠᱟᱛᱮ ᱯᱨᱚᱛᱤᱵᱟᱫ ᱞᱮᱫᱟ ᱩᱱᱤ᱾ ᱡᱮ ᱥᱟᱞᱟ ᱢᱤᱱᱤᱢᱟᱢ ᱥᱩᱵᱤᱫᱷᱟ ᱴᱩᱠᱩ ᱦᱚᱸ ᱵᱟᱠᱚ ᱮᱢᱟᱣᱟᱞᱮ ᱠᱟᱱᱟ᱾ ᱱᱚᱜᱼᱚᱭ ᱯᱨᱚᱛᱤᱵᱟᱫ ᱞᱮᱫᱟ, ᱟᱨ ᱟᱵᱚ ᱫᱚ ᱵᱟᱵᱚᱱ ᱯᱨᱚᱛᱤᱵᱟᱫᱟ, ᱯᱨᱚᱛᱤᱵᱟᱫ ᱴᱩᱠᱩ ᱦᱚᱸ ᱵᱟᱹᱱᱩᱜ ᱛᱟᱵᱚᱱᱟ᱾ ᱚᱱᱠᱟ ᱠᱟᱛᱮ ᱯᱨᱚᱛᱤᱵᱟᱫ ᱞᱮᱫᱟ ᱩᱱᱤ, ᱡᱮ ᱵᱟᱝ ᱥᱟᱞᱟ ᱱᱚᱝᱠᱟᱢ ᱯᱚᱭᱥᱟᱢ ᱦᱟᱛᱟᱣ ᱛᱤᱧᱟ, ᱛᱟᱦᱞᱮ ᱚᱱᱟ ᱤᱧᱟᱜ ᱤᱧ ᱠᱷᱚᱨᱪᱟ ᱦᱚᱪᱚ ᱢᱮᱜᱮ, ᱠᱷᱟᱹᱴᱱᱤ ᱦᱚᱪᱚ ᱢᱮᱜᱮ᱾ ᱛᱚ ᱥᱟᱫᱷᱤᱱᱚᱛᱟ ᱨᱮᱭᱟᱜ 75 ᱵᱚᱪᱷᱚᱨ ᱫᱷᱚᱨᱮ ᱞᱟᱜᱽᱵᱷᱟᱜᱽ 135 ᱠᱷᱚᱱ 140 ᱠᱳᱴᱤ ᱜᱟᱱ ᱱᱟᱜᱚᱨᱤᱠ ᱠᱚ ᱦᱩᱭᱩᱜ ᱠᱟᱱᱟ᱾ ᱱᱤᱛᱚᱜᱟᱜ ᱛᱟᱹᱨᱤᱠᱷ ᱨᱮᱦᱚᱸ BPL ᱨᱮᱭᱟᱜ ᱥᱚᱝᱠᱷᱟ ᱜᱮ ᱡᱟᱫᱟ, 83-84 ᱠᱳᱴᱤ᱾ ᱩᱱᱟᱹᱜ 75 ᱵᱚᱪᱷᱚᱨ ᱫᱷᱚᱨᱮ ᱡᱟᱦᱟᱸᱭ ᱵᱷᱤᱠᱟᱨᱤ ᱥᱮ BPL ᱨᱮᱭᱟᱜ ᱥᱚᱝᱠᱷᱟ ᱜᱮ ᱡᱟᱫᱟ ᱦᱩᱭᱱᱟ᱾ BPL ᱨᱮᱭᱟᱜ ᱵᱤᱵᱷᱤᱱᱱᱚ ᱯᱨᱳᱜᱨᱟᱢ ᱨᱮ ᱟᱵᱚ ᱵᱚᱱ ᱟᱸᱡᱚᱢ ᱠᱟᱜᱼᱟ, BPL ᱨᱮᱭᱟᱜ ᱢᱟᱱᱮ ᱦᱩᱭᱩᱜ ᱠᱟᱱᱟ ᱵᱤᱞᱳ ᱯᱚᱵᱷᱟᱨᱴᱤ ᱞᱟᱭᱤᱱ, ᱢᱟᱱᱮ ᱵᱷᱤᱠᱟᱨᱤ ᱠᱟᱨᱰ, ᱫᱚᱨᱤᱫᱨᱚ ᱫᱚ ᱵᱟᱝ, ᱫᱚᱨᱤᱫᱨᱚ ᱠᱷᱚᱱ ᱞᱟᱛᱟᱨ ᱢᱟᱱᱮ ᱵᱷᱤᱠᱟᱨᱤ᱾ ᱛᱚ ᱟᱵᱚ ᱡᱮ ᱱᱚᱜᱼᱚᱭ 75 ᱵᱚᱪᱷᱚᱨ ᱨᱟᱡᱽ ᱨᱟᱯᱟᱡᱽ ᱪᱟᱞᱟᱣ ᱠᱟᱛᱮ ᱱᱚᱜᱼᱚᱭ BPL ᱜᱮᱠᱚ ᱫᱚᱦᱚ ᱠᱮᱫ ᱵᱚᱱ, ᱵᱷᱤᱠᱟᱨᱤ ᱜᱮᱠᱚ ᱫᱚᱦᱚ ᱠᱮᱫ ᱵᱚᱱ, ᱛᱚ ᱵᱷᱤᱠᱟᱨᱤ ᱥᱚᱸᱜᱮ ᱫᱚ ᱟᱵᱚ ᱪᱮᱫ ᱞᱮᱠᱟ ᱵᱚᱱ ᱟᱪᱚᱨᱚᱱᱟ? ᱚᱲᱟᱜ ᱠᱚᱨᱮ ᱦᱚᱸ ᱡᱟᱦᱟᱸᱭ ᱡᱩᱫᱤ ᱟᱵᱚᱨᱮᱱ ᱵᱷᱤᱠᱟᱨᱤ ᱠᱚ ᱦᱤᱡᱩᱜᱼᱟ, ᱱᱤᱭᱟᱹ ᱵᱚᱱ ᱧᱮᱞ ᱟᱠᱟᱫ ᱠᱚᱣᱟ, ᱵᱷᱤᱠᱟᱨᱤ ᱠᱚ, ᱢᱟᱹᱭ ᱟᱡ ᱜᱚᱜᱚ ᱡᱟ ᱢᱮᱱᱟᱜᱼᱟ, ᱢᱟᱹᱭ ᱟᱡ ᱜᱚ ᱫᱮᱱ ᱪᱮᱭᱟᱨ ᱩᱰᱩᱠ ᱢᱮ, ᱞᱚᱴᱟ ᱫᱟᱜ ᱠᱚ ᱟᱹᱜᱩᱭ ᱢᱮ, ᱫᱮᱵᱚᱱ ᱰᱚᱵᱚᱜ ᱡᱚᱦᱟᱨ ᱞᱟᱹᱜᱤᱫ, ᱵᱷᱤᱠᱟᱨᱤ ᱥᱚᱸᱜᱮ ᱚᱱᱠᱟ ᱵᱚᱱ ᱥᱩᱞᱩᱠᱟ ᱠᱤ? ᱡᱟ ᱢᱮᱱᱟᱜᱼᱟ ᱮᱢᱟ ᱠᱚ ᱠᱟᱱᱟ, ᱞᱟᱜᱟᱭ ᱢᱮ᱾ ᱵᱷᱤᱠᱟᱨᱤ ᱠᱟᱹᱢᱤ ᱵᱟᱭ ᱮᱱᱴᱟᱜ ᱠᱟᱱᱟ, ᱵᱷᱤᱠᱟᱹ ᱵᱟᱲᱟᱭᱮᱫᱟᱭ᱾ ᱛᱚ ᱡᱟᱦᱟᱸᱭ ᱟᱵᱚ ᱩᱱᱟᱹᱜ ᱡᱟᱫᱟ ᱥᱚᱝᱠᱷᱟ ᱦᱚᱲ ᱵᱷᱤᱠᱟᱹᱨᱤ ᱠᱚ ᱢᱚᱱᱮᱭᱟᱵᱚᱱᱟ, ᱟᱢᱟᱜ ᱠᱟᱹᱢᱤᱭᱟ ᱠᱤ? ᱯᱟᱹᱦᱤᱞ ᱢᱤᱫᱴᱮᱡ ᱜᱩᱱᱟᱹᱱ ᱥᱳᱪ, ᱡᱟᱦᱟᱸ ᱟᱢᱟᱜ ᱵᱷᱤᱠᱟᱹᱨᱤ ᱵᱮᱱᱟᱣ ᱠᱟᱛᱮ ᱫᱚᱦᱚ ᱠᱟᱜ, ᱩᱱᱤ ᱵᱟᱠᱚ ᱠᱟᱹᱢᱤᱭᱟ, ᱵᱟᱠᱷᱟᱱ ᱩᱱᱟᱹᱜ ᱡᱟᱫᱟ ᱥᱚᱝᱠᱷᱟ ᱵᱟᱝ ᱦᱩᱭ ᱠᱚᱜᱼᱟ᱾ ᱵᱷᱟᱨᱚᱛ ᱫᱚ ᱩᱱᱱᱚᱛᱚ ᱜᱮᱭᱟ, ᱵᱷᱟᱨᱚᱛᱤᱭᱚ ᱵᱟᱠᱚ ᱩᱱᱱᱚᱛᱤᱭᱟ᱾ ᱵᱷᱟᱨᱚᱛ ᱩᱱᱱᱚᱛᱚᱜᱼᱟ, ᱵᱷᱟᱨᱚᱛᱤᱭᱚ ᱫᱚ ᱵᱟᱠᱚ ᱩᱱᱱᱚᱛᱚᱜᱼᱟ᱾ ᱵᱷᱟᱨᱚᱛ ᱨᱮ ᱠᱤᱥᱟᱹᱬ ᱨᱮᱭᱟᱜ ᱛᱟᱹᱞᱤᱠᱟ ᱨᱮ ᱢᱮᱱᱟᱜ ᱠᱚᱣᱟ ᱯᱨᱚᱛᱷᱚᱢ ᱥᱮᱫ ᱨᱮ, ᱠᱤᱱᱛᱩ ᱵᱷᱟᱨᱚᱛᱤᱭᱚ ᱫᱚᱠᱚ ᱨᱮᱸᱜᱮᱡ ᱜᱮᱭᱟ᱾ ᱛᱚ ᱱᱤᱭᱟᱹ ᱡᱟᱦᱟᱸ ᱦᱤᱡᱩᱜ ᱠᱟᱱ ᱤᱞᱮᱠᱥᱚᱱ, ᱱᱤᱭᱟᱹ ᱟᱯᱮ ᱟᱠᱛᱩᱞ ᱡᱤᱯᱤ ᱚᱱᱛᱚᱨᱜᱚᱛᱚ ᱦᱟᱡᱤᱯᱩᱨ ᱨᱮ, ᱱᱤᱭᱟᱹ ᱮᱞᱟᱠᱟ ᱨᱮ ᱩᱱᱱᱚᱛᱤ ᱦᱩᱭᱩᱜᱼᱟ ᱥᱮ ᱵᱟᱝ ᱦᱩᱭᱩᱜᱼᱟ, ᱱᱤᱭᱟᱹ ᱮᱞᱟᱠᱟ ᱞᱟᱦᱟ ᱥᱮᱫ ᱤᱫᱤ ᱦᱩᱭᱩᱜᱼᱟ ᱥᱮ ᱵᱟᱝ ᱤᱫᱤ ᱦᱩᱭᱩᱜᱼᱟ, ᱱᱤᱭᱟᱹ ᱮᱞᱟᱠᱟ ᱨᱮᱭᱟᱜ ᱚᱠᱚᱭᱟᱜ ᱚᱵᱷᱟᱵ ᱚᱵᱷᱤᱡᱳᱜᱽ, ᱱᱤᱭᱟᱹ ᱟᱯᱮ ᱥᱚᱝᱥᱚᱫ ᱨᱮᱱ ᱦᱚᱲ ᱜᱮ ᱡᱟᱫᱟ ᱫᱚᱯᱮ ᱵᱟᱲᱟᱭᱟ, ᱵᱟᱦᱨᱮ ᱥᱚᱝᱥᱚᱫ ᱨᱮᱱ ᱦᱚᱲ ᱫᱚ ᱵᱟᱠᱚ ᱵᱟᱲᱟᱭᱟ᱾ ᱛᱚ ᱱᱤᱭᱟᱹ ᱮᱞᱟᱠᱟ ᱩᱱᱱᱚᱛᱤ ᱦᱩᱭᱩᱜ ᱠᱷᱟᱡ, ᱱᱤᱭᱟᱹ ᱮᱞᱟᱠᱟ ᱨᱮᱱ ᱟᱯᱮ ᱥᱚᱪᱮᱛᱚᱱ ᱱᱟᱜᱚᱨᱤᱠ ᱜᱮ ᱞᱟᱦᱟ ᱥᱮᱫ ᱦᱤᱡᱩᱜ ᱦᱩᱭᱩᱜᱼᱟ᱾ ᱱᱤᱭᱟᱹ ᱮᱞᱟᱠᱟ ᱩᱱᱱᱚᱛᱤ ᱵᱟᱠᱷᱨᱟ ᱫᱚ ᱦᱟᱱᱠᱩ ᱡᱟᱦᱟᱸᱭ ᱦᱤᱱᱫᱩ ᱨᱮᱱ 33 ᱠᱳᱴᱤ ᱫᱮᱵᱤ ᱫᱮᱵᱚᱛᱟ, ᱵᱨᱚᱦᱢᱟ, ᱵᱤᱥᱱᱩ, ᱢᱚᱦᱮᱥᱣᱚᱨ ᱥᱮ ᱡᱟᱦᱟᱸᱭ ᱠᱚ ᱥᱤᱧ ᱪᱟᱸᱫᱚ ᱧᱤᱫᱟᱹ ᱪᱟᱸᱫᱚ ᱯᱷᱮᱰ ᱠᱟᱛᱮ ᱦᱚᱸ ᱠᱤᱱᱛᱩ ᱵᱟᱠᱚ ᱩᱱᱱᱚᱛᱤ ᱫᱟᱲᱮᱭᱟᱜᱼᱟ, ᱵᱟᱠᱚ ᱩᱱᱱᱚᱛᱤ ᱫᱟᱲᱮᱭᱟᱜᱼᱟ ᱡᱩᱫᱤ ᱱᱤᱭᱟᱹ ᱮᱞᱟᱠᱟ ᱨᱮᱱ ᱦᱚᱲ ᱵᱟᱯᱮ ᱠᱷᱚᱡᱚᱜᱼᱟ᱾ ᱛᱚ ᱱᱚᱣᱟ ᱮᱞᱟᱠᱟ ᱨᱮᱱ ᱦᱚᱲ ᱜᱮ ᱟᱯᱮ ᱪᱤᱱᱛᱟᱹ ᱵᱷᱟᱵᱽᱱᱟ ᱦᱩᱭᱩᱜᱼᱟ ᱡᱮ ᱱᱚᱣᱟ ᱮᱞᱟᱠᱟ ᱱᱟᱭ ᱱᱟᱯᱟᱭ ᱪᱤᱠᱟᱹᱛᱮ ᱫᱚᱦᱚᱭ ᱦᱩᱭᱩᱜᱼᱟ᱾ ᱚᱱᱟ ᱨᱮᱭᱟᱜ ᱜᱮ ᱱᱚᱜᱼᱚᱭ ᱢᱩᱨᱥᱩᱢ ᱦᱤᱡᱩᱜ ᱠᱟᱱ ᱛᱨᱤᱥᱛᱚᱨ ᱯᱚᱧᱪᱟᱭᱮᱛ ᱱᱤᱨᱵᱟᱪᱚᱱ ᱪᱤᱱᱛᱟᱹ ᱵᱷᱟᱵᱽᱱᱟ ᱠᱟᱛᱮ ᱟᱵᱚ ᱯᱨᱟᱨᱛᱷᱤ ᱪᱩᱱᱟᱹᱣ ᱠᱚ ᱦᱩᱭᱩᱜ ᱛᱟᱵᱚᱱᱟ᱾ ᱡᱟᱦᱟᱸᱭ ᱤᱢᱟᱱᱫᱟᱨ ᱠᱚᱲᱟ ᱧᱟᱢ ᱠᱚ ᱦᱩᱭᱩᱜᱼᱟ, ᱡᱟᱦᱟᱸᱭ ᱫᱚ ᱥᱟᱸᱜᱮ ᱦᱚᱲᱟᱜ ᱮ ᱪᱤᱱᱛᱟᱹᱜᱼᱟ, ᱡᱟᱦᱟᱸᱭ ᱫᱚ ᱥᱚᱢᱟᱡᱽ ᱨᱮᱭᱟᱜ ᱦᱚᱸᱭ ᱪᱤᱱᱛᱟᱹᱜᱼᱟ᱾ ᱟᱨ ᱱᱩᱠᱩ ᱪᱤᱠᱟᱹᱛᱮ ᱟᱵᱚ ᱵᱚᱱ ᱟᱵᱚᱣᱟᱜ ᱞᱟᱜᱟᱢ ᱨᱮᱵᱚᱱ ᱛᱚᱞ ᱫᱚᱦᱚ ᱫᱟᱲᱮᱭᱟᱠᱚᱣᱟ, ᱱᱩᱠᱩ ᱟᱵᱚᱣᱟᱜ ᱠᱟᱛᱷᱟ ᱵᱚᱱ ᱟᱸᱡᱚᱢ ᱛᱮᱵᱚᱱ ᱵᱟᱫᱽᱫᱷᱚ ᱦᱚᱪᱚ ᱠᱚᱣᱟ, ᱟᱵᱚᱣᱟᱜ ᱮᱞᱟᱠᱟ ᱨᱮᱭᱟᱜ ᱠᱟᱹᱢᱤ ᱛᱮ ᱩᱱᱠᱩ ᱠᱚ ᱵᱟᱫᱽᱫᱷᱚᱜᱼᱟ, ᱱᱚᱝᱠᱟᱱᱟᱜ ᱪᱤᱱᱛᱟᱹ ᱵᱷᱟᱵᱽᱱᱟ ᱦᱩᱭᱩᱜᱼᱟ᱾ ᱡᱟᱱᱛᱮ ᱚᱡᱟᱱᱛᱮ ᱩᱱᱟᱹᱜ ᱫᱤᱱ ᱫᱷᱚᱨᱮ ᱵᱚᱱ ᱮᱢ ᱟᱹᱜᱩ ᱟᱠᱟᱫ ᱠᱚᱣᱟ᱾ ᱛᱚ ᱱᱤᱭᱟᱹ ᱢᱤᱫᱴᱮᱡ ᱩᱫᱟᱦᱚᱨᱚᱱ ᱞᱟᱹᱭ ᱠᱟᱛᱮ ᱜᱮ, ᱢᱤᱫᱴᱮᱡ ᱜᱟᱞᱢᱟᱨᱟᱣ ᱞᱟᱹᱭ ᱠᱟᱛᱮ ᱜᱮ, ᱱᱩᱭ ᱯᱟᱥᱱᱟᱣ ᱢᱟᱪᱷᱟ ᱚᱫᱽᱫᱷᱚᱠᱠᱷᱚ ᱢᱮᱱᱟᱭ ᱛᱟᱵᱚᱱᱟ, ᱱᱩᱭ ᱦᱚᱸ ᱯᱟᱥᱱᱟᱣ ᱢᱟᱪᱷᱟ ᱱᱚᱣᱟ ᱠᱚ ᱵᱤᱥᱚᱭ ᱛᱮ ᱪᱚᱨᱪᱟᱭ ᱛᱟᱵᱚᱱᱟ᱾ ᱱᱤᱭᱟᱹ ᱠᱚᱜᱮ ᱦᱤᱡᱩᱜ ᱠᱟᱱ ᱫᱤᱱ ᱨᱮ ᱟᱵᱚ ᱥᱟᱸᱫᱮᱥ ᱞᱮᱠᱟ ᱠᱟᱛᱮ ᱡᱚᱱᱚᱜᱚᱱ ᱴᱷᱮᱱ ᱵᱚᱱ ᱢᱮᱥᱮᱡᱽ ᱵᱚᱱ ᱯᱳᱣᱪᱷᱟᱣᱟ᱾ ᱵᱞᱚᱠ ᱨᱮ ᱚᱲᱟᱜ ᱵᱟᱠᱷᱨᱟ ᱛᱮ ᱟᱵᱚ ᱠᱚᱨᱮᱱ ᱜᱚᱜᱚ ᱦᱚᱲ ᱠᱚᱜᱮ ᱟᱹᱰᱤ ᱫᱤᱱ ᱫᱷᱚᱨᱮ ᱠᱚ ᱞᱟᱭᱤᱱ ᱱᱟ, ᱟᱫᱷᱟᱨ ᱠᱟᱨᱰ ᱵᱷᱳᱴ ᱠᱟᱨᱰ ᱛᱮ ᱚᱲᱟᱜ ᱵᱟᱠᱷᱨᱟ ᱠᱚ ᱮᱯᱞᱤᱠᱮᱥᱚᱱ ᱦᱚᱴᱚ ᱠᱟᱫᱟ᱾ ᱩᱱᱤ ᱵᱞᱚᱠ ᱨᱮᱱ ᱡᱟᱦᱟᱸᱭ ᱚᱛᱷᱚᱨᱤᱴᱤ ᱢᱮᱱᱟᱭ, ᱩᱱᱤ ᱠᱤ ᱵᱟᱰᱟᱭᱟ ᱱᱚᱣᱟ ᱦᱟᱡᱤᱯᱩᱨ ᱥᱚᱝᱥᱚᱫ ᱮᱞᱟᱠᱟ ᱨᱮ ᱡᱩᱫᱤ ᱯᱨᱚᱛᱷᱚᱢ 10 ᱡᱚᱱ, ᱥᱟᱵ ᱠᱟᱜ ᱱᱚᱣᱟ ᱯᱷᱩᱞᱵᱚᱱ ᱰᱟᱸᱜᱟ ᱟᱛᱳ ᱨᱮᱱ ᱦᱚᱲ ᱡᱩᱫᱤ ᱚᱲᱟᱜ ᱮᱢᱟᱣ ᱠᱚ ᱦᱩᱭᱩᱜ ᱠᱷᱟᱡ, ᱩᱱᱤ ᱵᱞᱚᱠ ᱚᱛᱷᱚᱨᱤᱴᱤ ᱵᱟᱰᱟᱭᱟ ᱠᱤ? ᱱᱤᱥᱪᱚᱭ ᱵᱟᱭ ᱵᱟᱰᱟᱭᱟ᱾ ᱯᱨᱚᱛᱷᱚᱢ ᱡᱮ 10 ᱡᱚᱱ ᱮᱢᱟ ᱠᱮᱠᱚ ᱦᱩᱭ ᱠᱚᱜ, ᱱᱚᱣᱟ ᱯᱷᱩᱞᱵᱚᱱ ᱰᱟᱸᱜᱟ ᱨᱮᱱ ᱦᱚᱲ ᱜᱮ ᱞᱟᱦᱟ ᱫᱚᱠᱚ ᱵᱟᱰᱟᱭᱟ ᱡᱮ ᱱᱩᱠᱩ ᱱᱩᱠᱩ ᱫᱚ ᱡᱚᱛᱚ ᱠᱷᱚᱡ ᱠᱟᱹᱦᱤᱞ ᱦᱚᱲ ᱠᱟᱱᱟ ᱠᱚ, ᱱᱩᱠᱩ ᱜᱮ ᱞᱟᱦᱟᱨᱮ ᱮᱢᱟᱣ ᱠᱚ ᱦᱩᱭᱩᱜᱼᱟ᱾ ᱱᱤᱭᱟᱹ ᱯᱚᱨᱮ ᱨᱮ 10 ᱡᱚᱱ ᱡᱩᱫᱤ ᱞᱤᱥᱴ ᱦᱮᱡ ᱞᱮᱱᱠᱷᱟᱱ, ᱤᱱᱟᱹ ᱛᱟᱭᱚᱢ ᱟᱨᱦᱚᱸ ᱱᱩᱠᱩᱣᱟᱜ ᱞᱤᱥᱴ ᱵᱮᱱᱟᱣ ᱦᱩᱭᱱᱟ᱾ ᱵᱞᱚᱠ ᱠᱷᱚᱱ ᱫᱚ ᱪᱤᱠᱟᱹᱛᱮ ᱵᱟᱲᱟᱭᱟ? ᱤᱧ ᱦᱚᱵᱤᱵᱽᱯᱩᱨ ᱠᱷᱚᱱ ᱦᱮᱡ ᱠᱟᱛᱮ ᱪᱤᱠᱟᱹᱛᱮᱧ ᱞᱟᱹᱭ ᱫᱟᱲᱮᱭᱟᱜᱼᱟ? ᱱᱩᱭ ᱦᱚᱲᱜᱨᱟᱢ ᱠᱷᱚᱱ ᱦᱮᱡ ᱠᱟᱛᱮ ᱪᱤᱠᱟᱹᱛᱮ ᱞᱟᱹᱭ ᱫᱟᱲᱮᱭᱟᱜᱼᱟ? ᱱᱩᱭ ᱠᱟᱱᱛᱩᱲᱠᱟᱹ ᱠᱷᱚᱱ ᱦᱮᱡ ᱠᱟᱛᱮ ᱪᱤᱠᱟᱹᱛᱮ ᱞᱟᱹᱭ ᱫᱟᱲᱮᱭᱟᱜᱼᱟ? ᱛᱚ ᱦᱟᱱᱟ ᱵᱞᱚᱠ ᱠᱷᱚᱱ ᱠᱟᱛᱷᱟ ᱠᱚ ᱞᱤᱥᱴ ᱠᱚ ᱵᱮᱱᱟᱣᱟ ᱡᱮ ᱱᱩᱠᱩ ᱱᱩᱠᱩ ᱚᱲᱟᱜ ᱠᱚᱠᱚ ᱧᱟᱢᱟ᱾ ᱜᱩᱲᱤ ᱢᱤᱫ ᱚᱱᱟ ᱜᱚᱱᱰᱚᱜᱳᱞ ᱦᱩᱭᱩᱜ ᱜᱮᱭᱟ ᱛᱚ, ᱚᱠᱚᱭ ᱵᱟᱝ ᱧᱟᱢ ᱡᱳᱜᱽᱜᱚ ᱦᱚᱲ ᱦᱚᱸᱭ ᱧᱟᱢᱚᱜᱼᱟ, ᱚᱠᱚᱭ ᱧᱟᱢ ᱞᱤᱥᱴ ᱵᱮᱱᱟᱜ ᱛᱟᱭᱟ, ᱚᱠᱚᱭ ᱧᱟᱢ ᱡᱳᱜᱽᱜᱚ ᱦᱚᱲ ᱵᱟᱭ ᱧᱟᱢᱟ᱾ ᱱᱚᱣᱟ ᱫᱚ ᱪᱮᱫ ᱪᱤᱠᱟ ᱠᱚᱜᱼᱟ? ᱡᱟᱦᱟᱸ ᱯᱚᱧᱪᱟᱭᱮᱛᱤ ᱨᱟᱡᱽ ᱨᱮ ᱡᱟᱦᱟᱸ ᱵᱟᱠᱚ ᱟᱢᱚᱞᱮᱫ ᱠᱟᱱ ᱜᱨᱟᱢ ᱥᱚᱝᱥᱚᱫ, ᱡᱟᱦᱟᱸ ᱵᱮᱵᱚᱥᱛᱷᱟ ᱢᱮᱱᱟᱜ ᱯᱚᱧᱪᱟᱭᱮᱛ ᱨᱟᱡᱽ ᱨᱮ, ᱜᱨᱟᱢ ᱥᱚᱝᱥᱚᱫ ᱵᱟᱥᱛᱚᱵ ᱨᱮ ᱟᱢᱚᱞ ᱦᱩᱭᱩᱜᱼᱟ᱾ ᱜᱨᱟᱢ ᱥᱚᱝᱥᱚᱫ ᱡᱩᱫᱤ ᱛᱟᱦᱮᱸ ᱠᱚᱜᱼᱟ, ᱡᱟᱦᱟᱸ 6 ᱢᱟᱥ ᱚᱱᱛᱚᱨ ᱚᱱᱛᱚᱨ ᱡᱮ ᱜᱨᱟᱢ ᱥᱚᱝᱥᱚᱫ ᱦᱩᱭᱩᱜᱚᱜ ᱠᱟᱱ, ᱱᱚᱣᱟ ᱜᱨᱟᱢ ᱥᱚᱝᱥᱚᱫ ᱫᱚ ᱱᱚᱝᱠᱟᱱ ᱢᱤᱫᱴᱮᱱ ᱢᱩᱞᱞᱚᱵᱟᱱ ᱥᱚᱝᱥᱚᱫ ᱠᱟᱱᱟ, ᱥᱮ ᱯᱟᱨᱞᱟᱢᱮᱱᱴ ᱵᱚᱱ ᱢᱮᱛᱟᱜᱼᱟ᱾ ᱚᱱᱟ ᱯᱚᱧᱪᱟᱭᱮᱛ ᱥᱛᱚᱨ ᱨᱮ ᱱᱚᱣᱟ ᱵᱩᱛᱷ ᱨᱮᱭᱟᱜ ᱜᱨᱟᱢ ᱥᱚᱝᱥᱚᱫ ᱫᱚ ᱱᱚᱣᱟ ᱢᱤᱫᱴᱮᱱ ᱯᱟᱨᱞᱟᱢᱮᱱᱴ ᱵᱷᱚᱵᱚᱱ ᱠᱟᱱᱟ᱾ ᱢᱤᱢᱤᱫ ᱜᱚᱴᱮᱡ ᱵᱷᱳᱴᱟᱨ ᱯᱚᱧᱪᱟᱭᱮᱛ ᱥᱚᱢᱚᱛᱩᱞᱞᱚ ᱫᱟᱲᱮ ᱢᱮᱱᱟᱜ ᱛᱟᱠᱚᱣᱟ᱾ ᱥᱚᱨᱠᱟᱨᱤ ᱦᱚᱲ ᱠᱚ ᱛᱟᱦᱮᱸ ᱠᱚᱜᱼᱟ, ᱱᱤᱨᱵᱟᱪᱤᱛᱚ ᱯᱨᱚᱛᱤᱱᱤᱫᱷᱤ ᱦᱚᱲ ᱠᱚ ᱛᱟᱦᱮᱸ ᱠᱚᱜᱼᱟ, ᱟᱨ ᱱᱚᱣᱟ ᱦᱟᱡᱤᱯᱩᱨ ᱥᱚᱝᱥᱚᱫ ᱮᱞᱟᱠᱟ ᱨᱮᱭᱟᱜ ᱡᱟ ᱥᱚᱢᱚᱥᱥᱟ ᱢᱮᱱᱟᱜ ᱠᱚᱣᱟ, ᱩᱱᱠᱩ ᱠᱚ ᱱᱳᱴ ᱰᱟᱣᱩᱱ ᱦᱚᱪᱚ ᱠᱮᱠᱚᱣᱟ ᱟᱨ 6 ᱢᱟᱥ ᱫᱷᱚᱨᱮ ᱚᱱᱟ ᱠᱟᱹᱢᱤ ᱞᱟᱜᱟᱣ ᱠᱮᱠᱚᱣᱟ᱾ ᱟᱵᱟᱨ 6 ᱢᱟᱥ ᱯᱚᱨᱮ ᱡᱮ ᱜᱨᱟᱢ ᱥᱚᱝᱥᱚᱫ ᱦᱩᱭ ᱠᱚᱜ, ᱚᱱᱟ ᱨᱤᱵᱷᱤᱭᱩ ᱦᱩᱭ ᱠᱚᱜᱼᱟ, ᱛᱤᱱᱟᱹᱜ ᱜᱟᱱ ᱱᱚᱜᱼᱚᱭ ᱞᱮ ᱞᱤᱥᱴ ᱟᱠᱟᱫ ᱢᱮ, ᱱᱚᱣᱟ ᱛᱤᱱᱟᱹᱜ ᱜᱟᱱᱮᱢ ᱠᱟᱹᱢᱤ ᱟᱠᱟᱫᱼᱟ᱾ ᱢᱤᱫ ᱠᱟᱛᱷᱟ ᱛᱮ ᱦᱩᱭᱩᱜ ᱠᱟᱱᱟ, ᱟᱵᱚ ᱡᱚᱠᱷᱚᱱ ᱜᱨᱟᱢ ᱯᱚᱧᱪᱟᱭᱮᱛ ᱵᱚᱱ ᱵᱮᱱᱟᱣ ᱫᱟᱲᱮᱭᱟᱠᱚ ᱠᱟᱱᱟ, ᱯᱚᱧᱪᱟᱭᱮᱛ ᱥᱚᱢᱤᱛᱤ ᱵᱚᱱ ᱵᱮᱱᱟᱣ ᱫᱟᱲᱮᱭᱟᱠᱚ ᱠᱟᱱᱟ, MLA MP ᱵᱚᱱ ᱵᱮᱱᱟᱣ ᱫᱟᱲᱮᱭᱟᱠᱚ ᱠᱟᱱᱟ, ᱛᱟᱦᱚᱞᱮ ᱱᱩᱠᱩ MLA MP, ᱜᱨᱟᱢ ᱯᱚᱧᱪᱟᱭᱮᱛ, ᱯᱚᱧᱪᱟᱭᱮᱛ ᱥᱚᱢᱤᱛᱤ ᱵᱮᱱᱟᱣ ᱡᱚᱠᱷᱚᱱ ᱵᱚᱱ ᱫᱟᱲᱮᱭᱟᱠᱚ ᱠᱟᱱᱟ, ᱟᱵᱚ ᱮᱸᱜᱟᱛ ᱟᱯᱟᱛ ᱠᱟᱱᱟ ᱵᱚᱱ, ᱥᱟᱫᱷᱟᱨᱚᱱ ᱵᱷᱳᱴᱟᱨ᱾ ᱛᱚ ᱜᱤᱫᱽᱨᱟᱹ ᱡᱚᱠᱷᱚᱱ ᱠᱚ, ᱱᱩᱠᱩ ᱵᱚᱱ ᱡᱤᱛᱟᱹᱣᱮᱫ ᱠᱚ, ᱱᱩᱠᱩ ᱟᱵᱚᱨᱮᱱ ᱜᱤᱫᱽᱨᱟᱹ ᱠᱟᱱᱟ ᱠᱚ ᱥᱮ ᱟᱵᱚ ᱵᱚᱱ ᱠᱟᱹᱢᱤ ᱦᱚᱪᱚ ᱠᱚᱣᱟ, ᱯᱟᱹᱴ ᱠᱟᱱ ᱛᱟᱵᱚᱱᱟ ᱠᱚ᱾ ᱛᱚ ᱪᱮᱫᱟᱜ ᱱᱩᱠᱩ ᱟᱵᱚ ᱵᱚᱱ ᱛᱮᱭᱟᱨᱮᱫ ᱠᱚ, ᱱᱩᱠᱩ ᱟᱵᱚ ᱵᱟᱵᱚᱱ ᱠᱚᱵᱽᱡᱟ ᱫᱟᱲᱮᱭᱟᱠᱚ ᱠᱟᱱᱟ ᱪᱮᱫᱟᱜ? ᱥᱮ ᱟᱵᱚᱣᱟᱜ ᱠᱟᱛᱷᱟ ᱵᱟᱝ ᱠᱚ ᱟᱸᱡᱚᱢ ᱨᱮᱦᱚᱸ ᱪᱮᱫᱟᱜ ᱵᱟᱵᱚᱱ ᱵᱤᱠᱚᱞᱯᱚ ᱩᱱᱠᱩ ᱪᱮᱛᱟᱱ ᱨᱮ ᱮᱠᱥᱮᱱ ᱵᱟᱵᱚᱱ ᱦᱟᱛᱟᱣ ᱮᱫᱟ? ᱥᱮ ᱪᱮᱫ ᱯᱚᱫᱽᱫᱷᱚᱛᱤ ᱚᱵᱚᱞᱚᱢᱵᱚᱱ ᱞᱮᱠᱷᱟᱱ ᱱᱩᱠᱩ ᱠᱚ ᱟᱵᱚᱣᱟᱜ ᱞᱟᱜᱟᱢ ᱵᱷᱤᱛᱤᱨ ᱨᱮᱵᱚᱱ ᱫᱚᱦᱚ ᱠᱟᱠᱚᱣᱟ? ᱱᱚᱣᱟ ᱠᱚ ᱟᱵᱚ ᱪᱤᱱᱛᱟᱹ ᱵᱷᱟᱵᱽᱱᱟ ᱦᱩᱭᱩᱜᱼᱟ᱾ ᱟᱨ ᱡᱟᱦᱟᱸ ᱵᱞᱚᱠ ᱠᱷᱚᱡ ᱡᱮ ᱚᱱᱟ ᱡᱟᱦᱟᱸ ᱚᱲᱟᱜ ᱨᱮᱭᱟᱜ ᱞᱤᱥᱴ ᱠᱚ ᱵᱮᱱᱟᱣᱮᱫ ᱠᱟᱱ, ᱚᱱᱟ ᱞᱤᱥᱴ ᱱᱚᱣᱟ ᱜᱨᱟᱢ ᱥᱚᱝᱥᱚᱫ ᱵᱮᱵᱚᱥᱛᱷᱟ ᱡᱩᱫᱤ ᱛᱟᱦᱮᱸ ᱠᱚᱜᱼᱟ, ᱥᱟᱪᱪᱷᱟ ᱦᱚᱲ ᱚᱜᱨᱟᱫᱷᱤᱠᱟᱨ ᱠᱚ ᱧᱟᱢ ᱠᱮᱭᱟ᱾ ᱱᱚᱣᱟ ᱩᱞᱴᱟᱹ ᱠᱚ ᱠᱚᱨᱟᱣ ᱮᱫᱟ᱾ ᱚᱱᱟ ᱜᱨᱟᱢ ᱥᱚᱝᱥᱚᱫ ᱵᱮᱵᱚᱥᱛᱷᱟ ᱡᱟᱦᱟᱸ ᱢᱮᱱᱟᱜᱼᱟ, ᱚᱱᱟ ᱟᱢᱚᱞ ᱨᱮ ᱵᱟᱝ ᱟᱹᱜᱩ ᱠᱟᱛᱮ ᱚᱱᱟ ᱦᱟᱱᱟ ᱵᱞᱚᱠ ᱠᱷᱚᱱ ᱞᱤᱥᱴ ᱠᱚ ᱵᱮᱱᱟᱣ ᱮᱫᱟ᱾ ᱱᱚᱣᱟ ᱜᱚᱱᱰᱚᱜᱳᱞ ᱦᱩᱭᱩᱜ ᱛᱮ ᱵᱟᱫᱽᱫᱷᱚ᱾ ᱛᱚ ᱪᱮᱫ ᱠᱚ ᱮᱢᱟ ᱵᱚᱱ ᱠᱟᱱᱟ? ᱢᱤᱱᱤᱢᱟᱢ ᱚᱲᱟᱜ ᱠᱚ ᱮᱢᱟ ᱵᱚᱱ ᱠᱟᱱᱟ᱾ ᱛᱚ ᱡᱟᱦᱟᱸᱭ ᱱᱤᱭᱟᱹ ᱠᱚᱨᱮ ᱟᱭᱢᱟ ᱦᱚᱲ ᱜᱮᱯᱮ ᱪᱟᱞᱟᱣ ᱵᱟᱲᱟ ᱟᱠᱟᱱ ᱛᱟᱵᱚᱱᱟ ᱵᱟᱨᱦᱮ ᱨᱟᱡᱽᱡᱚ ᱠᱚᱨᱮ, ᱚᱱᱛᱮᱱᱟᱜ ᱡᱚᱠᱷᱚᱱ ᱚᱲᱟᱜ ᱯᱮ ᱧᱮᱞ ᱛᱟᱵᱚᱱᱟ, 25-30 ᱛᱟᱞᱟ ᱵᱤᱞᱰᱤᱝ, ᱱᱚᱝᱠᱟ ᱛᱮᱢ ᱠᱚᱭᱚᱜᱟ, ᱫᱟᱲᱤ ᱨᱮᱱᱟᱜ ᱚᱱᱟ ᱴᱩᱯᱨᱤ ᱠᱚ ᱧᱩᱨᱦᱟᱹ ᱩᱛᱟᱹᱨᱚᱜ ᱛᱟᱢᱟ, ᱩᱱᱟᱹᱜ ᱩᱥᱩᱞ ᱩᱥᱩᱞ ᱢᱮᱱᱟᱜᱼᱟ᱾ ᱛᱚ ᱚᱱᱟ ᱠᱚᱨᱮ ᱫᱚ ᱪᱤᱞᱤ ᱥᱚᱨᱠᱟᱨ ᱢᱮᱱᱟᱭ ᱛᱮ ᱩᱱᱟᱹᱜ 25, 30, 40 ᱛᱟᱞᱟ ᱵᱟᱝᱞᱳᱭ ᱵᱮᱱᱟᱣ ᱨᱮ ᱡᱳᱜᱽᱜᱚᱭ ᱵᱮᱱᱟᱣ ᱠᱮᱫ ᱠᱚᱣᱟ? ᱟᱨ ᱟᱵᱚ ᱫᱚ ᱱᱤᱭᱟᱹ ST ᱟᱹᱫᱤᱵᱟᱹᱥᱤ ᱚᱫᱷᱩᱥᱤᱛᱚ ᱮᱞᱟᱠᱟ ᱨᱮ 75 ᱵᱚᱪᱷᱚᱨ ᱫᱷᱚᱨᱮ ᱦᱚᱸ ᱢᱤᱫᱴᱮᱱ ᱢᱟᱱ ᱥᱚᱢᱢᱟᱱ ᱥᱟᱵᱷᱤᱢᱟᱱ ᱥᱟᱞᱟᱜ ᱚᱲᱟᱜ ᱵᱮᱱᱟᱣ ᱡᱳᱜᱽᱜᱚ ᱵᱟᱭ ᱵᱮᱱᱟᱣ ᱫᱚᱦᱚ ᱞᱮᱫ ᱠᱚᱣᱟ᱾ ᱱᱚᱝᱠᱟᱱ ᱡᱟᱦᱟᱸ PMAY ᱨᱮᱭᱟᱜ ᱡᱳᱡᱚᱱᱟ ᱦᱤᱡᱩᱜ ᱠᱟᱱ, ᱱᱚᱝᱠᱟᱱ ᱚᱲᱟᱜ ᱨᱮ ᱩᱱᱱᱚᱛᱚ ᱨᱟᱡᱽᱡᱚ ᱨᱮ ᱥᱮᱛᱟ ᱠᱚ ᱫᱚᱦᱚ ᱠᱚᱣᱟ᱾ ᱱᱤᱭᱟᱹ ᱞᱟᱹᱜᱤᱫ ᱢᱮᱱᱫᱟ, ᱤᱧᱮ ᱤᱢᱟᱹᱧ ᱠᱟᱱᱟ, ᱟᱡ ᱵᱟᱵᱟᱣᱟᱜ ᱴᱟᱠᱟᱭ ᱮᱢᱚᱜ ᱠᱟᱱᱟ, ᱡᱚᱱᱚᱜᱚᱱ ᱨᱮᱭᱟᱜ ᱴᱮᱠᱥ ᱨᱮᱭᱟᱜ ᱴᱟᱠᱟ ᱠᱟᱱᱟ᱾ ᱛᱚ ᱱᱚᱣᱟ ᱥᱚᱨᱠᱟᱨᱤ ᱡᱳᱡᱚᱱᱟ ᱡᱟᱛᱮ ᱥᱚᱴᱷᱤᱠ ᱵᱷᱟᱵᱮ ᱟᱵᱚ ᱛᱟᱞᱟᱨᱮ ᱯᱚᱦᱪᱟᱜ, ᱚᱠᱟ ᱥᱚᱝᱵᱤᱫᱷᱟᱱ ᱨᱮ ᱚᱞ ᱢᱮᱱᱟᱜᱼᱟ, ᱡᱚᱱᱚᱜᱚᱱ ᱥᱚᱡᱟᱜᱚᱜ ᱦᱩᱭᱩᱜ ᱛᱟᱵᱚᱱᱟ᱾ ᱦᱤᱡᱩᱜ ᱠᱟᱱ ᱫᱤᱱ ᱨᱮ ᱟᱵᱮ ᱪᱤᱱᱛᱟᱹ ᱵᱷᱟᱵᱽᱱᱟ ᱠᱟᱛᱮ ᱯᱮ ᱱᱤᱨᱵᱟᱪᱚᱱ ᱨᱮ ᱡᱤᱛᱟᱹᱣ ᱠᱟᱛᱮ ᱡᱟᱦᱟᱸ ᱵᱚᱦᱩᱡᱚᱱ ᱢᱩᱠᱛᱤ ᱯᱟᱨᱴᱤ ᱯᱟᱦᱴᱟ ᱠᱷᱚᱱ ᱟᱯᱮ ᱴᱷᱮᱱ ᱥᱟᱸᱫᱮᱥ ᱦᱮᱡ ᱥᱮᱴᱮᱨ ᱟᱠᱟᱱᱟ᱾ ᱟᱭᱢᱟ ᱨᱟᱡᱽᱟᱹᱨᱤ ᱫᱚᱞ ᱜᱮᱠᱚ ᱦᱤᱡᱩᱜᱼᱟ, ᱱᱩᱠᱩ ᱴᱷᱮᱱ ᱚᱠᱟ ᱞᱮᱠᱟᱱᱟᱜ ᱯᱨᱚᱥᱱᱚ ᱵᱚᱱ ᱫᱚᱦᱚᱭᱟ᱾ ᱟᱨ ᱟᱵᱚ ᱱᱩᱠᱩ ᱵᱚᱦᱩᱡᱚᱱ ᱢᱩᱠᱛᱤ ᱯᱟᱨᱴᱤ ᱡᱟᱦᱟᱸ ᱥᱟᱸᱫᱮᱥᱮ ᱮᱢ ᱮᱫᱟ, ᱱᱚᱣᱟ ᱫᱚ ᱛᱷᱚᱲᱟᱧ ᱮᱛᱚᱢ ᱠᱚᱭᱮ ᱦᱚᱴᱚ ᱠᱟᱫᱟ᱾ ᱱᱚᱣᱟ ᱱᱟᱦᱟᱜ ᱡᱮᱞᱟ ᱚᱫᱷᱭᱚᱠᱠᱷᱚ ᱢᱮᱱᱟᱭᱟ, ᱱᱚᱣᱟ ᱠᱚ ᱯᱟᱥᱱᱟ ᱢᱟᱥᱴᱟᱭ ᱞᱟᱹᱭᱟ᱾ ᱛᱚ ᱦᱤᱡᱩᱜ ᱠᱟᱱ ᱫᱤᱱ ᱨᱮ ᱟᱯᱮ ᱪᱤᱱᱛᱟᱹ ᱵᱷᱟᱵᱽᱱᱟ ᱠᱟᱛᱮ ᱱᱚᱣᱟ ᱥᱚᱝᱥᱚᱫ ᱮᱞᱟᱠᱟ ᱠᱷᱚᱡ ᱩᱯᱚᱡᱩᱠᱛᱚ ᱤᱢᱟᱱᱫᱟᱨ ᱥᱟᱪᱪᱷᱟ ᱠᱚᱲᱟ ᱱᱚᱣᱟ ᱱᱤᱨᱵᱟᱪᱚᱱ ᱨᱮᱯᱮ ᱛᱤᱸᱜᱩ ᱠᱚ ᱛᱟᱵᱚᱱᱟ᱾ ᱱᱤᱭᱟᱹ ᱮᱞᱟᱠᱟ ᱨᱮᱭᱟᱜ ᱟᱯᱮ ᱜᱮᱯᱮ ᱪᱤᱱᱛᱟᱹᱜᱼᱟ, ᱱᱚᱣᱟ ᱨᱮ ᱟᱯᱮ ᱜᱮᱯᱮ ᱡᱟᱫᱟ ᱵᱷᱩᱢᱤᱠᱟ ᱥᱮ ᱟᱯᱮᱭᱟᱜ ᱜᱮ ᱚᱝᱥᱤᱫᱟᱨᱤᱛᱛᱚ ᱡᱟᱫᱟ ᱛᱟᱦᱮᱱᱟ᱾ ᱱᱚᱣᱟ ᱡᱟᱦᱟᱸ ᱟᱜᱟᱢᱤ ᱱᱤᱨᱵᱟᱪᱚᱱ ᱨᱮᱭᱟᱜ ᱡᱟᱦᱟᱸ ᱤᱞᱮᱠᱥᱚᱱ ᱨᱮᱭᱟᱜ ᱥᱟᱸᱫᱮᱥ ᱟᱯᱮ ᱡᱚᱱ ᱡᱚᱱ ᱛᱟᱠ ᱯᱮ ᱯᱳᱸᱣᱪᱷᱟᱣᱟ, ᱥᱚᱴᱷᱤᱠ ᱵᱷᱟᱵᱮ ᱟᱵᱚ ᱵᱚᱱ ᱠᱟᱹᱢᱤ ᱦᱚᱪᱚ ᱫᱟᱲᱮᱭᱟᱠᱚᱣᱟ᱾ ᱱᱮᱱᱠᱟᱱᱟᱜ ᱟᱥ ᱟᱨ ᱟᱥᱟ ᱟᱠᱟᱝᱠᱷᱟ ᱥᱮ ᱯᱟᱹᱛᱭᱟᱹᱣ ᱫᱚᱦᱚ ᱠᱟᱛᱮ ᱛᱮᱦᱮᱧᱟᱜ ᱜᱟᱞᱢᱟᱨᱟᱣ ᱡᱟᱦᱟᱸ ᱥᱟᱸᱫᱮᱥ ᱟᱯᱮ ᱛᱟᱞᱟᱨᱮ ᱛᱟᱦᱮᱸ ᱠᱟᱱᱟ, ᱱᱤᱱᱟᱹᱜ ᱫᱷᱟᱹᱨᱤᱡ ᱜᱤᱧ ᱞᱟᱦᱟ ᱦᱚᱴᱚ ᱠᱟᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾